ᱛᱮ ᱦᱮᱡ ᱥᱮᱴᱮᱨ ᱦᱩᱭ ᱟᱠᱟᱱᱟ᱾ ᱴᱟᱭᱤᱢ ᱵᱩᱡᱷᱟᱹᱜ ᱠᱟᱱᱟ ᱯᱟᱞᱮᱱ 5 ᱵᱟᱡᱮ ᱜᱟᱱ᱾ ᱟᱨ ᱱᱚᱰᱮ ᱱᱤᱛᱚᱜ ᱫᱟᱫᱟ ᱛᱟᱹᱠᱤᱱ ᱥᱟᱶ ᱧᱟᱯᱟᱢ ᱦᱩᱭ ᱟᱠᱟᱱᱟ᱾ ᱫᱟᱫᱟ ᱛᱟᱹᱠᱤᱱᱟᱜ ᱯᱚᱨᱤᱪᱚᱭ ᱠᱤᱱ ᱞᱟᱹᱭᱟ ᱟᱨ ᱠᱤᱪᱷᱩ ᱟᱵᱚ ᱱᱚᱣᱟ ᱡᱟᱱᱛᱷᱟᱲ ᱵᱟᱨᱮᱛᱮ ᱢᱤᱫ ᱵᱟᱨ ᱯᱚᱫ ᱠᱤᱱ ᱟᱸᱡᱚᱢ ᱥᱟᱰᱮ ᱟᱵᱚᱱᱟ᱾ ᱯᱩᱭᱞᱩ ᱨᱮ ᱡᱚᱦᱟᱨ ᱜᱮ ᱥᱟᱱᱟᱢ ᱠᱚ, ᱟᱨ ᱤᱧ ᱫᱤᱞᱤᱯ ᱢᱟᱱᱰᱤ, ᱵᱷᱚᱸᱡᱽ ᱫᱤᱥᱚᱢ ᱠᱷᱚᱱᱟᱜ᱾ ᱛᱚᱵᱮ ᱛᱮᱦᱮᱧ ᱱᱚᱜᱼᱚᱭ ᱯᱟᱠᱷᱱᱟ ᱡᱟᱱᱛᱷᱟᱲ ᱨᱮ ᱱᱩᱠᱩ ᱵᱟᱹᱵᱩ ᱛᱟᱠᱚ ᱥᱟᱶ ᱧᱟᱯᱟᱢ ᱦᱩᱭ ᱟᱠᱟᱱᱟ, ᱟᱹᱰᱤ ᱨᱟᱹᱥᱠᱟᱹ ᱜᱮ᱾ ᱟᱨ ᱡᱟᱱᱛᱷᱟᱲ ᱢᱟᱵᱚᱱ ᱵᱟᱰᱟᱭ ᱜᱮᱭᱟ ᱪᱮᱫ ᱞᱟᱹᱜᱤᱫ ᱦᱟᱸᱜ ᱵᱚᱱ ᱵᱚᱸᱜᱟ ᱵᱩᱨᱩᱭᱟ᱾ ᱟᱨ ᱠᱤᱪᱷᱩ ᱜᱟᱱ ᱡᱤᱱᱤᱥ ᱤᱧ ᱞᱟᱹᱭᱟ, ᱠᱚᱢ ᱥᱚᱢ ᱡᱟᱦᱟᱸ ᱛᱤᱱᱟᱹᱜ ᱱᱟᱦᱟᱜ ᱤᱧᱤᱧ ᱵᱟᱲᱟᱭᱟ᱾ ᱟᱹᱰᱤ ᱜᱟᱱ ᱚᱱᱠᱟ ᱢᱟ ᱵᱟᱲᱟᱭ ᱢᱮᱱᱟᱜ ᱜᱮᱭᱟ, ᱯᱟᱨ ᱚᱠᱛᱚ ᱠᱚ ᱠᱚᱢ ᱤᱫᱤ ᱛᱮ ᱠᱚᱢ ᱥᱚᱢᱚᱭ ᱨᱮ ᱟᱹᱰᱤ ᱠᱷᱟᱴᱚ ᱢᱚᱪᱟᱛᱮ ᱞᱟᱹᱭ ᱦᱩᱭᱩᱜᱼᱟ, ᱪᱮᱫᱟᱜ ᱥᱮ ᱚᱠᱛᱚ ᱦᱚᱸ ᱛᱟᱵᱚᱱ ᱵᱟᱹᱱᱩᱜᱼᱟ᱾ ᱱᱚᱣᱟ ᱫᱚ ᱱᱟᱦᱟᱜ ᱡᱟᱦᱟᱸ ᱱᱟᱣᱟ ᱦᱩᱲᱩ ᱜᱮᱞᱮ ᱮᱛᱚᱦᱚᱵᱚᱜᱼᱟ, ᱚᱱᱟ ᱠᱚᱜᱮ ᱱᱟᱦᱟᱜ ᱵᱚᱱ ᱵᱚᱸᱜᱟ ᱫᱟᱨᱟᱢᱟ ᱟᱨ ᱵᱚᱸᱜᱟ ᱨᱮᱵᱚᱱ ᱯᱮᱨᱮᱡ ᱩᱢᱟᱹᱲ ᱠᱚᱣᱟ᱾ ᱡᱮᱢᱚᱱ ᱞᱟᱦᱟᱨ ᱥᱟᱦᱟᱨ ᱠᱚᱜ ᱢᱟ ᱡᱚᱛᱚ ᱞᱮᱠᱟᱱᱟᱜ ᱪᱟᱥᱵᱟᱥ ᱠᱚ ᱛᱟᱵᱚᱱ, ᱱᱟᱣᱟ ᱱᱟᱣᱟ ᱦᱩᱲᱩ ᱠᱚᱵᱚᱱ ᱡᱚᱢ ᱨᱟᱠᱟᱵᱟ ᱡᱮᱦᱮᱛᱩ᱾ ᱛᱚᱵᱮ ᱱᱤᱱᱟᱹᱜ ᱤᱧ ᱢᱮᱱᱟ, ᱟᱹᱰᱤ ᱨᱟᱹᱥᱠᱟᱹ ᱨᱚᱢᱚᱡᱽ ᱜᱮ ᱡᱟᱣ ᱞᱮᱠᱟ ᱜᱮ ᱦᱩᱱᱟᱹᱝ ᱦᱩᱭ ᱠᱚᱜᱼᱟ ᱢᱮᱱᱛᱮᱧ ᱢᱮᱱᱟ, ᱯᱟᱨ ᱱᱮᱥ ᱦᱚᱲ ᱠᱚᱢ ᱠᱚ ᱵᱩᱡᱷᱟᱹᱜ ᱠᱟᱱᱟ ᱱᱟᱥᱮ, ᱫᱟᱜ ᱤᱫᱤ ᱛᱮ ᱠᱚᱢ ᱧᱚᱜ ᱟᱠᱟᱱᱟ ᱵᱚᱱ᱾ ᱟᱨ ᱦᱚᱞᱟ ᱦᱚᱸ ᱚᱱᱠᱟ ᱢᱟ ᱵᱷᱤᱲ ᱫᱤᱱ ᱛᱟᱦᱮᱸ ᱠᱟᱱᱟ, ᱛᱚ ᱦᱚᱞᱟ ᱢᱟ ᱫᱟᱜ ᱮ ᱧᱩᱨ ᱠᱮᱜᱼᱟ᱾ ᱤᱱᱟᱹᱠᱷᱟᱱ ᱦᱚᱞᱟ ᱡᱮᱦᱮᱛᱩ ᱫᱟᱜ ᱮ ᱧᱩᱨ ᱠᱮᱜᱼᱟ ᱱᱟᱦᱟᱜ, ᱦᱚᱞᱟ ᱦᱚᱸ ᱦᱚᱲ ᱚᱱᱠᱟ ᱵᱟᱠᱚ ᱦᱮᱡ ᱫᱟᱲᱮ ᱟᱠᱟᱣᱫᱟ᱾ ᱛᱮᱦᱮᱧ ᱫᱚ ᱱᱤᱱᱟᱹᱜ ᱨᱮᱦᱚᱸ ᱱᱟᱥᱮ ᱠᱚ ᱦᱮᱡ ᱟᱠᱟᱱᱟ᱾ ᱛᱮᱦᱮᱧ ᱫᱚ ᱡᱟᱦᱳ ᱱᱟᱥᱮᱱᱟᱜ ᱨᱮᱦᱚᱸ ᱚᱠᱛᱚᱭ ᱮᱢ ᱟᱠᱟᱣᱟᱫ ᱵᱚᱱᱟ, ᱟᱨ ᱦᱚᱞᱟ ᱢᱟ ᱥᱮᱛᱟᱜ ᱠᱚᱨᱮ ᱠᱷᱚᱱᱟᱜ ᱜᱮ ᱡᱚᱛᱚ ᱦᱚᱲ ᱜᱮ ᱛᱟᱺᱜᱤ ᱛᱟᱺᱜᱤ ᱛᱮᱵᱚᱱ ᱛᱟᱦᱮᱸ ᱟᱠᱟᱱᱟ᱾ ᱟᱨ ᱛᱮᱦᱮᱧ ᱦᱚᱸ ᱥᱮᱛᱟᱜ ᱠᱚᱨᱮ ᱠᱷᱚᱱᱟᱜ ᱜᱮ ᱱᱚᱝᱠᱟ ᱜᱮ ᱛᱟᱺᱜᱤ ᱨᱮᱜᱮ ᱵᱚᱱ ᱛᱟᱦᱮᱸ ᱠᱟᱱ ᱛᱟᱦᱮᱸ ᱠᱟᱱᱟ, ᱛᱤᱱ ᱨᱮ ᱫᱟᱜ ᱮ ᱯᱷᱟᱫᱟᱭᱟ, ᱛᱤᱱ ᱨᱮ ᱱᱟᱥᱮᱱᱟᱜ ᱞᱮ ᱥᱮᱱ ᱧᱚᱜᱚᱜᱼᱟ᱾ ᱛᱚ ᱦᱮᱡ ᱦᱩᱭ ᱟᱠᱟᱱ ᱜᱮᱭᱟ᱾ ᱛᱚ ᱫᱮᱞᱟ ᱢᱟᱲᱟᱝ ᱥᱮᱫ ᱟᱨ ᱴᱷᱤᱠ ᱟᱪᱷᱮ, ᱪᱚᱞᱚ᱾ ᱟᱨ ᱛᱟᱯᱚᱨᱮ ᱟᱨ ᱢᱤᱫᱴᱟᱝ ᱡᱤᱱᱤᱥ ᱞᱤᱧ ᱢᱮᱱᱟ, ᱱᱚᱰᱮ ᱱᱟᱦᱟᱜ ᱫᱤᱥᱚᱢ ᱦᱚᱲ ᱠᱚ ᱛᱟᱞᱟᱨᱮ ᱦᱟᱴ ᱯᱟᱛᱟ, ᱡᱟᱛᱨᱟ ᱯᱟᱛᱟ ᱜᱚᱴᱟ ᱜᱮᱵᱚᱱ ᱫᱟᱬᱟᱱ ᱠᱟᱱᱟ᱾ ᱤᱠᱷᱟᱹᱱ ᱢᱤᱢᱤᱫᱴᱟᱝ ᱡᱤᱱᱤᱥ ᱟᱹᱰᱤᱜᱟᱱ ᱵᱚᱱ ᱦᱤᱲᱤᱧᱮᱜᱼᱟ, ᱡᱟᱦᱟᱸ ᱫᱚ ᱯᱟᱪᱷᱮᱱ ᱟᱵᱚ ᱠᱤᱪᱷᱩᱜᱟᱱ ᱡᱤᱱᱤᱥ ᱨᱮᱵᱚᱱ ᱛᱟᱭᱚᱢᱚᱜ ᱠᱟᱱᱟ, ᱚᱱᱠᱟ ᱦᱚᱧ ᱢᱚᱱᱮᱭᱟ᱾ ᱛᱚᱵᱮ ᱱᱩᱠᱤᱱ ᱵᱟᱹᱵᱩ ᱛᱟᱹᱠᱤᱱ ᱢᱤᱫᱴᱟᱝ ᱡᱤᱱᱤᱥ ᱠᱤᱱ ᱥᱟᱵ ᱟᱠᱟᱫᱼᱟ, ᱟᱨ ᱱᱚᱜᱼᱚ ᱱᱚᱰᱮ ᱵᱚᱱ ᱧᱮᱞ ᱫᱟᱲᱮᱭᱟᱜ ᱠᱟᱱᱟ, ᱱᱟᱥᱮᱱᱟᱜ ᱱᱚᱣᱟ ᱪᱟᱛᱚᱢ ᱵᱤᱱ ᱥᱟᱵᱟ ᱵᱟᱹᱵᱩ᱾ ᱱᱚᱜᱼᱚ ᱱᱚᱣᱟ ᱡᱤᱱᱤᱥ ᱱᱚᱰᱮ ᱱᱟᱦᱟᱜ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱜᱚᱢᱠᱮ ᱛᱟᱹᱠᱤᱱ ᱢᱮᱱᱟᱜ ᱠᱤᱱᱟ᱾ ᱛᱚᱵᱮ ᱱᱚᱣᱟ ᱫᱚ ᱱᱟᱦᱟᱜ ᱦᱩᱭᱩᱜ ᱠᱟᱱᱟ ᱟᱵᱚᱣᱟᱜ ᱢᱤᱥᱚᱱ, ᱡᱟᱦᱟᱸ ᱫᱚ ᱚᱞ ᱪᱤᱠᱤ ᱢᱤᱥᱚᱱ 2025 ᱛᱮ, ᱡᱮᱢᱚᱱ ᱡᱟᱦᱟᱸ ᱛᱤᱱᱟᱹᱜ ᱜᱮ ᱫᱤᱥᱚᱢ ᱨᱮ ᱟᱹᱫᱤᱵᱟᱹᱥᱤ ᱠᱷᱮᱨᱣᱟᱲ ᱢᱮᱱᱟᱜ ᱵᱚᱱᱟ ᱥᱟᱱᱛᱟᱲ ᱥᱟᱶᱛᱟ ᱥᱚᱢᱟᱡᱽ ᱨᱮ, ᱪᱮ ᱵᱟᱝᱠᱷᱟᱱ ᱡᱟᱦᱟᱸ ᱛᱤᱱᱟᱹᱜ ᱜᱮ ᱱᱟᱦᱟᱜ ᱢᱟᱹᱱᱢᱤ ᱢᱮᱱᱟᱜ ᱵᱚᱱᱟ, ᱚᱞ ᱪᱤᱠᱤ ᱢᱤᱥᱚᱱ 2025 ᱠᱚᱢᱯᱞᱤᱴ ᱨᱮᱱᱟᱝ ᱵᱚᱱ ᱪᱮᱥᱴᱟᱭᱟ, ᱡᱚᱛᱚ ᱦᱚᱲ ᱥᱤᱠᱠᱷᱤᱛᱚᱜ ᱨᱮᱱᱟᱝ ᱵᱚᱱ ᱪᱮᱥᱴᱟᱭ ᱢᱟ᱾ ᱟᱨ ᱱᱚᱣᱟ ᱟᱵᱚᱣᱟᱜ ᱥᱟᱱᱛᱟᱲ ᱨᱮᱱᱟᱝ ᱞᱤᱯᱤ ᱡᱟᱦᱟᱸ ᱫᱚ ᱡᱚᱛᱚ ᱦᱚᱲ ᱥᱮᱬᱟ ᱨᱮᱱᱟᱝ ᱵᱚᱱ ᱨᱤᱠᱟᱹᱭᱟ᱾ ᱛᱚᱵᱮ ᱢᱟ ᱱᱤᱭᱟᱹ ᱵᱟᱹᱲᱛᱤ ᱵᱟᱝ ᱤᱧ ᱜᱟᱞᱚᱪᱟ, ᱛᱚᱵᱮ ᱱᱚᱰᱮ ᱜᱤᱧ ᱠᱮᱪᱮᱫᱟ᱾ ᱚᱞ ᱪᱤᱠᱤ ᱢᱤᱥᱚᱱ᱾ ᱠᱮᱪᱮᱫ ᱢᱟᱲᱟᱝ ᱨᱮ ᱟᱹᱞᱤᱧᱟᱜ ᱠᱤᱪᱷᱤ ᱜᱟᱱ ᱠᱩᱭᱥᱪᱟᱱ ᱢᱮᱱᱟᱜᱼᱟ, ᱛᱚ ᱚᱱᱟ ᱢᱤᱫ ᱵᱟᱨ ᱠᱩᱭᱥᱪᱟᱱ ᱵᱤᱱ ᱞᱟᱹᱭᱟ᱾ ᱛᱚ ᱱᱚᱰᱮ ᱠᱤᱪᱷᱤ ᱜᱟᱱ ᱟᱹᱞᱤᱧ ᱪᱤᱛᱟᱹᱨ ᱞᱤᱧ ᱥᱟᱵ ᱟᱠᱟᱫᱼᱟ, ᱛᱚ ᱪᱤᱛᱟᱹᱨ ᱱᱟᱦᱟᱜ ᱧᱮᱞ ᱟᱛᱮᱱ ᱵᱤᱱ ᱞᱟᱹᱭᱟ᱾ ᱟᱨ ᱱᱩᱠᱩ ᱱᱟᱦᱟᱜ ᱞᱤᱧ ᱫᱮᱠᱷᱟᱣ ᱟᱵᱤᱱ ᱠᱟᱱᱟ᱾ ᱱᱩᱭ ᱯᱩᱭᱞᱩ ᱨᱮ ᱡᱟᱦᱟᱸ ᱪᱤᱛᱟᱹᱨ ᱢᱮᱱᱟᱭᱟ, ᱩᱱᱤ ᱱᱟᱦᱟᱜ ᱧᱮᱞ ᱟᱛᱮᱱ ᱵᱤᱱ ᱞᱟᱹᱭᱟ᱾ ᱱᱚᱣᱟ ᱪᱤᱛᱟᱹᱨ ᱫᱚ ᱱᱤᱨᱢᱚᱞᱟ ᱵᱤᱴᱤ ᱛᱤᱠᱤᱱᱟᱜ ᱠᱟᱱᱟ ᱱᱟᱦᱟᱜ, ᱥᱤᱝᱜᱟᱨ ᱡᱟᱦᱟᱸᱭ ᱫᱚ᱾ ᱟᱪᱪᱷᱟ, ᱱᱤᱨᱢᱚᱞᱟ ᱵᱤᱴᱤ ᱛᱤᱠᱤᱱ᱾ ᱩᱱᱤ ᱢᱟ ᱱᱟᱦᱟᱜ ᱟᱹᱰᱤ ᱡᱚᱛᱚ ᱦᱚᱲ ᱜᱮ ᱯᱷᱮᱢᱟᱥ ᱟᱠᱟᱱᱟᱭ ᱥᱤᱝᱜᱟᱨ ᱨᱮ ᱢᱮᱱᱛᱮ᱾ ᱛᱚ ᱟᱨᱦᱚᱸ ᱟᱹᱞᱤᱧ ᱴᱷᱮᱱ ᱠᱤᱪᱷᱤ ᱜᱟᱱ ᱟᱨᱦᱚᱸ ᱢᱮᱱᱟᱜ ᱠᱚᱣᱟ ᱚᱱᱠᱟ ᱜᱮ᱾ ᱛᱚ ᱩᱱᱤᱭᱟᱜ ᱟᱨ ᱢᱤᱫᱴᱟᱝ ᱪᱤᱛᱟᱹᱨ ᱞᱤᱧ ᱫᱮᱠᱷᱟᱣ ᱟᱵᱤᱱ ᱠᱟᱱᱟ᱾ ᱱᱩᱠᱤᱱ ᱫᱚ ᱟᱵᱚᱨᱤᱱ ᱯᱨᱮᱥᱤᱰᱮᱱᱴ ᱠᱟᱱᱟ ᱠᱤᱱ ᱛᱟᱵᱚᱱ, ᱫᱨᱚᱯᱚᱫᱤ ᱢᱟᱰᱟᱢ ᱛᱤᱠᱤᱱ, ᱫᱨᱚᱯᱚᱫᱤ ᱢᱩᱨᱢᱩ᱾ ᱟᱨ ᱱᱩᱠᱤᱱ ᱦᱚᱸᱛᱚ ᱵᱚᱱ ᱪᱤᱱᱦᱟᱹᱣ ᱟᱠᱟᱫ ᱠᱤᱱ ᱜᱮᱭᱟ ᱟᱵᱚ ᱫᱤᱥᱚᱢ ᱨᱤᱱ᱾ ᱟᱪᱪᱷᱟ, ᱱᱩᱠᱤᱱᱟᱜ ᱫᱤᱥᱚᱢ ᱵᱤᱱ ᱵᱟᱲᱟᱭᱟ ᱱᱟᱦᱟᱜ ᱚᱠᱟᱨᱮ? ᱵᱟᱲᱟᱭᱟᱞᱤᱧ, ᱱᱩᱠᱤᱱᱟᱜ ᱫᱤᱥᱚᱢ ᱫᱚ ᱦᱩᱭᱩᱜ ᱠᱟᱱᱟ, ᱡᱟᱱᱟᱢ ᱫᱤᱥᱚᱢ ᱫᱚ ᱩᱯᱚᱨ ᱵᱮᱲᱟ᱾ ᱟᱪᱪᱷᱟ, ᱟᱪᱪᱷᱟ᱾ ᱛᱚ ᱟᱨᱦᱚᱸ ᱟᱹᱞᱤᱧ ᱱᱟᱦᱟᱜ ᱠᱤᱪᱷᱤ ᱜᱟᱱ ᱦᱟᱯᱮ ᱪᱤᱛᱟᱹᱨ ᱞᱤᱧ ᱫᱮᱠᱷᱟᱣ ᱟᱵᱤᱱ ᱠᱟᱱᱟ᱾ ᱱᱩᱭ ᱧᱮᱞᱮ ᱵᱤᱱ᱾ ᱱᱩᱠᱤᱱ ᱜᱚᱢᱠᱮ ᱛᱤᱠᱤᱱ ᱯᱟᱞᱮᱱ ᱱᱟᱥᱮ ᱱᱟᱦᱟᱜ ᱱᱟᱣᱟ ᱫᱷᱟᱨᱟ ᱞᱤᱧ ᱵᱩᱡᱷᱟᱹᱣᱮᱫ ᱠᱤᱱᱟ, ᱱᱟᱣᱟ ᱢᱮᱱᱠᱷᱟᱱ ᱟᱹᱞᱤᱧᱟᱜ ᱢᱮᱫ ᱨᱮ ᱱᱟᱣᱟᱜ ᱠᱟᱱᱟ᱾ ᱯᱟᱨ ᱧᱮᱞ ᱡᱟᱦᱟᱱ ᱠᱟᱹᱠᱤᱱ ᱜᱮᱭᱟᱞᱤᱧ, ᱚᱱᱠᱟ ᱞᱤᱧ ᱢᱚᱱᱮᱭᱮᱫᱼᱟ᱾ ᱟᱪᱪᱷᱟ, ᱟᱪᱪᱷᱟ, ᱟᱪᱪᱷᱟ᱾ ᱞᱤᱧ ᱠᱷᱚᱡᱟ, ᱱᱩᱠᱤᱱ ᱜᱚᱢᱠᱮ ᱛᱤᱠᱤᱱᱟᱜ ᱧᱩᱛᱩᱢ ᱵᱟᱝᱞᱤᱧ ᱩᱭᱦᱟᱹᱨᱮᱜᱼᱟ᱾ ᱴᱷᱤᱠ, ᱴᱷᱤᱠ᱾ ᱛᱚ ᱟᱨ ᱢᱤᱫᱴᱟᱝ ᱞᱤᱧ ᱫᱮᱠᱷᱟᱣ ᱟᱵᱤᱱ ᱠᱟᱱᱟ ᱱᱟᱦᱟᱜ᱾ ᱟᱨ ᱱᱩᱠᱤᱱᱟᱜ ᱢᱟ ᱵᱟᱹᱞᱤᱧ ᱦᱤᱲᱤᱧ ᱫᱟᱲᱮᱭᱟᱜᱼᱟ, ᱡᱮᱢᱚᱱ ᱱᱚᱰᱮ ᱞᱤᱧ ᱥᱟᱵ ᱟᱠᱟᱫᱼᱟ, ᱚᱞᱪᱤᱠᱤ ᱢᱤᱥᱚᱱ ᱵᱟᱨᱮ ᱛᱮᱞᱤᱧ ᱢᱮᱱᱮᱫ ᱛᱟᱦᱮᱱᱚᱜ, ᱜᱩᱨᱩ ᱜᱚᱢᱠᱮ ᱛᱤᱠᱤᱱ ᱠᱟᱱᱟ ᱠᱤᱱ ᱱᱚᱰᱮ᱾ ᱛᱚ ᱩᱱᱠᱤᱱ ᱦᱟᱸᱜ ᱡᱟᱦᱟᱸ ᱢᱟᱲᱟᱝ ᱛᱮ ᱟᱹᱞᱤᱧ ᱪᱤᱛᱟᱹᱨ ᱞᱤᱧ ᱫᱮᱠᱷᱟᱣᱟᱫ ᱵᱤᱱ ᱛᱟᱦᱮᱱ, ᱩᱱᱠᱤᱱ ᱦᱚᱸ ᱟᱹᱠᱤᱱ ᱜᱮ᱾ ᱚᱱᱟ ᱫᱚ ᱪᱮᱫ ᱞᱮᱠᱟ ᱞᱤᱧ ᱢᱮᱱᱟ, ᱟᱹᱠᱤᱱᱟᱜ ᱠᱚᱢ ᱵᱚᱭᱚᱥ ᱩᱢᱮᱨ ᱨᱮᱭᱟᱜ ᱯᱷᱳᱴᱳ ᱠᱟᱱ ᱛᱟᱦᱮᱸ ᱠᱟᱱᱟ᱾ ᱯᱷᱳᱴᱳ ᱛᱟᱦᱮᱸ ᱠᱟᱱ ᱤᱫᱤ ᱛᱮ ᱦᱩᱭᱛᱚ ᱵᱟᱝᱞᱤᱧ ᱪᱤᱱᱦᱟᱹᱣ ᱜᱚᱫ ᱫᱟᱲᱮᱭᱟᱫᱟ, ᱯᱟᱨ ᱱᱤᱛᱚᱜ ᱫᱚ ᱱᱟᱦᱟᱜ ᱱᱤᱦᱟᱹᱛᱤ ᱩᱭᱦᱟᱹᱨ ᱛᱟᱦᱮᱱᱟ, ᱪᱤᱱᱦᱟᱹᱣ ᱟᱹᱞᱤᱧ᱾ ᱛᱚ ᱴᱷᱤᱠ ᱜᱮᱭᱟ, ᱟᱹᱵᱤᱱ ᱛᱮᱦᱮᱧ ᱠᱩᱠᱞᱤ ᱨᱮᱭᱟᱜ ᱛᱮᱞᱟ ᱟᱹᱰᱤ ᱱᱟᱯᱟᱭ ᱵᱤᱱ ᱮᱢ ᱟᱠᱟᱫᱼᱟ᱾ ᱛᱚ ᱟᱹᱞᱤᱧ ᱥᱮᱱ ᱠᱷᱚᱱᱟᱜ ᱪᱮᱫ ᱞᱤᱧ ᱢᱮᱱᱟ, ᱨᱟᱦᱟ ᱨᱟᱦᱟᱞᱟ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ ᱠᱤᱪᱷᱤ ᱜᱟᱱ ᱦᱚᱯᱚᱱ ᱟᱠᱟᱡ ᱜᱤᱯᱷᱴ ᱞᱤᱧ ᱮᱢᱟ ᱟᱹᱵᱤᱱᱟ, ᱟᱨ ᱚᱱᱟ ᱜᱤᱯᱷᱴ ᱨᱤᱱᱤᱡ ᱦᱚᱠᱫᱟᱨ ᱵᱤᱱ ᱦᱩᱭ ᱟᱠᱟᱱᱟ ᱛᱮᱦᱮᱧ᱾ ᱟᱹᱞᱤᱧ ᱦᱚᱸ ᱥᱳᱥᱟᱞ ᱢᱤᱰᱤᱭᱟ ᱨᱮ ᱮᱠᱴᱤᱵᱷ ᱢᱮᱱᱟᱜ ᱞᱤᱧᱟ, ᱟᱨ ᱫᱤᱞᱤᱯ ᱢᱟᱨᱰᱤ ᱢᱮᱱᱛᱮ ᱧᱩᱛᱩᱢ ᱢᱟ ᱛᱟᱹᱞᱤᱧ, ᱥᱟᱶᱛᱮ ᱫᱤᱞᱤᱯ ᱢᱟᱨᱰᱤ ᱧᱩᱛᱩᱢ ᱨᱮᱜᱮ ᱤᱭᱩᱴᱩᱵᱽ ᱪᱮᱱᱮᱞ ᱦᱚᱸ ᱢᱮᱱᱟᱜᱼᱟ᱾ ᱛᱚᱵᱮ ᱢᱟ, ᱤᱭᱩᱴᱩᱵᱽ ᱨᱮ ᱥᱮᱱ ᱠᱟᱛᱮ ᱵᱚᱱ ᱥᱟᱨᱪ ᱢᱟ ᱫᱤᱞᱤᱯ ᱢᱟᱨᱰᱤ ᱢᱮᱱᱛᱮ ᱟᱨ ᱪᱮᱱᱮᱞ ᱵᱚᱱ ᱥᱟᱵᱥᱠᱨᱟᱭᱤᱵ ᱢᱟ᱾ ᱟᱨ ᱱᱚᱰᱮ ᱱᱟᱦᱟᱜ ᱟᱹᱞᱤᱧ ᱱᱤᱛᱚᱜ ᱜᱤᱯᱷᱴ ᱞᱤᱧ ᱮᱢᱟ ᱟᱹᱠᱤᱱ ᱠᱟᱱᱟ, ᱟᱨ ᱫᱟᱫᱟ ᱛᱤᱠᱤᱱ ᱱᱟᱦᱟᱜ ᱱᱚᱣᱟ ᱜᱤᱯᱷᱴ ᱧᱟᱢ ᱠᱟᱛᱮ ᱛᱤᱱᱟᱹᱜ ᱨᱟᱹᱥᱠᱟᱹ ᱠᱤᱱ ᱵᱩᱡᱷᱟᱹᱣ ᱠᱮᱜᱼᱟ, ᱟᱨ ᱠᱤᱱ ᱞᱟᱹᱭ ᱛᱟᱨᱟ ᱧᱚᱜᱟ ᱱᱟᱦᱟᱜ᱾ ᱟᱨ ᱡᱟᱦᱳ, ᱨᱟᱦᱟ ᱨᱟᱦᱟᱞᱟ ᱯᱨᱚᱰᱟᱠᱥᱚᱱ, ᱡᱟᱦᱟᱸ ᱫᱚ ᱱᱟᱦᱟᱜ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱟᱹᱞᱤᱧ ᱜᱤᱯᱷᱴ ᱞᱤᱧ ᱧᱟᱢ ᱟᱠᱟᱫᱼᱟ, ᱡᱟᱦᱟᱸ ᱱᱚᱣᱟ ᱫᱚ ᱚᱞ ᱪᱤᱠᱤ ᱢᱤᱥᱚᱱ 2025 ᱱᱚᱰᱮ ᱱᱟᱦᱟᱜ ᱚᱞ ᱟᱠᱟᱱᱟ᱾ ᱛᱚᱵᱮ ᱥᱟᱱᱟᱢ ᱠᱚᱴᱷᱮᱱ ᱱᱤᱱᱟᱹᱜ ᱜᱮᱞᱤᱧ ᱱᱮᱦᱚᱨᱚᱜᱼᱟ, ᱟᱨ ᱥᱟᱶᱛᱮ ᱜᱩᱨᱩ ᱜᱚᱢᱠᱮ ᱛᱤᱠᱤᱱᱟᱜ ᱢᱤᱫ ᱪᱤᱛᱟᱹᱨ ᱥᱟᱶᱛᱮ ᱱᱚᱰᱮᱱᱟᱜ ᱡᱟᱦᱟᱸ ᱫᱚ ᱚᱞᱪᱤᱠᱤ ᱞᱤᱯᱤ ᱢᱮᱱᱟᱜᱼᱟ, ᱥᱟᱶᱛᱮ ᱱᱚᱣᱟ ᱵᱚᱦᱤ ᱢᱤᱫᱴᱟᱝ ᱯᱚᱛᱚᱵ ᱡᱟᱦᱟᱸ ᱵᱚᱱ ᱢᱮᱱᱮᱜᱼᱟ, ᱟᱨ ᱥᱟᱶᱛᱮ ᱢᱤᱫᱴᱟᱝ ᱡᱟᱦᱟᱸ ᱫᱚ ᱤᱧᱤᱧ ᱢᱚᱱᱮᱭᱟ ᱱᱚᱣᱟ ᱫᱚ ᱟᱵᱚ ᱪᱟᱸᱫᱚ ᱵᱚᱸᱜᱟ ᱵᱟᱨᱭᱟ ᱢᱮᱫ ᱮᱢ ᱟᱠᱟᱫ ᱵᱚᱱᱟ, ᱤᱠᱷᱟᱹᱱ ᱟᱨ ᱢᱤᱫᱴᱟᱝ ᱢᱮᱫ ᱫᱚ ᱱᱩᱭ ᱠᱟᱱᱟᱭ᱾ ᱱᱩᱭ ᱢᱮᱫ ᱛᱮᱫᱚ ᱫᱤᱥᱚᱢ ᱜᱚᱴᱟ ᱧᱮᱞ ᱧᱟᱢᱚᱜᱼᱟ, ᱢᱟᱨᱥᱟᱞᱚᱜᱼᱟ ᱢᱮᱱᱛᱮᱧ ᱵᱷᱟᱹᱵᱤᱭᱟ᱾ ᱛᱚ ᱟᱹᱰᱤ ᱟᱭᱢᱟ ᱥᱟᱨᱦᱟᱣ᱾ ᱥᱟᱨᱦᱟᱣ, ᱡᱚᱦᱟᱨ᱾ ᱱᱚᱜᱼᱚᱭ ᱱᱟᱦᱟᱜ ᱟᱵᱚ ᱱᱤᱛᱚᱜ ᱧᱮᱞ ᱧᱮᱞ ᱛᱮ ᱱᱚᱛᱮ ᱱᱟᱥᱮᱱᱟᱜ ᱢᱟᱲᱟᱝ ᱥᱮᱱ ᱵᱚᱱ ᱦᱮᱡ ᱟᱠᱟᱱᱟ, ᱟᱨᱦᱚᱸ ᱱᱚᱛᱮ ᱨᱮ ᱫᱟᱹᱭ ᱛᱟᱠᱚ ᱠᱚ ᱱᱟᱦᱟᱜ ᱵᱚᱱ ᱧᱟᱢ ᱟᱠᱟᱫ ᱠᱚᱣᱟ᱾ ᱛᱚ ᱱᱩᱠᱩ ᱱᱟᱦᱟᱜ ᱢᱤᱫ ᱵᱟᱨ ᱯᱚᱫ ᱵᱚᱱ ᱠᱩᱞᱤ ᱥᱟᱰᱮ ᱧᱚᱜ ᱠᱚᱣᱟ ᱱᱚᱣᱟ ᱯᱟᱠᱲᱟ ᱡᱟᱱᱛᱷᱟᱲ ᱵᱩᱨᱩ ᱨᱮᱭᱟᱜ, ᱟᱨ ᱛᱟᱯᱚᱨᱮ ᱞᱟᱹᱭᱟᱠᱚ ᱱᱟᱦᱟᱜ ᱪᱮᱫ ᱠᱚᱠᱚ ᱧᱮᱞ ᱠᱮᱜᱼᱟ ᱟᱨ ᱛᱤᱱᱟᱹᱜ ᱚᱠᱟ ᱞᱮᱠᱟ ᱨᱟᱹᱥᱠᱟᱹ ᱠᱚ ᱵᱩᱡᱷᱟᱹᱣ ᱠᱮᱜᱼᱟ ᱱᱚᱰᱮ ᱦᱮᱡ ᱠᱟᱛᱮᱫ, ᱟᱨ ᱚᱱᱟᱜᱮ ᱱᱟᱦᱟᱜ ᱠᱚ ᱞᱟᱹᱭ ᱥᱟᱰᱮ ᱟᱵᱚᱱᱟ, ᱟᱸᱡᱚᱢ ᱥᱟᱰᱮ ᱱᱟᱦᱟᱜ ᱵᱚᱱ ᱡᱚᱛᱚ ᱦᱚᱲ ᱜᱮ᱾ ᱟᱨ ᱫᱟᱹᱭ, ᱡᱚᱦᱟᱨ ᱜᱮ᱾ ᱡᱚᱦᱟᱨ ᱜᱮ᱾ ᱟᱹᱵᱤᱱ ᱫᱚ ᱱᱟᱦᱟᱜ ᱚᱠᱟ ᱠᱷᱚᱱ ᱵᱤᱱ ᱦᱮᱡ ᱟᱠᱟᱱᱟ? ᱤᱧ ᱫᱚ ᱵᱷᱩᱵᱽᱱᱮᱥᱚᱨ ᱠᱷᱚᱱᱤᱧ ᱦᱮᱡ ᱟᱠᱟᱱᱟ᱾ ᱟᱪᱪᱷᱟ, ᱵᱷᱩᱵᱽᱱᱮᱥᱚᱨ ᱠᱷᱚᱱᱟᱜ ᱵᱤᱱ ᱦᱮᱡ ᱟᱠᱟᱱᱟ ᱠᱷᱟᱹᱞᱤ ᱧᱮᱧᱮᱞ ᱞᱟᱹᱜᱤᱫ ᱥᱯᱮᱥᱟᱞ, ᱪᱮ ᱟᱨᱦᱚᱸ ᱱᱚᱰᱮ ᱪᱮᱫ ᱠᱚ, ᱱᱚᱰᱮ ᱢᱟ ᱟᱭᱢᱟ ᱜᱮ ᱵᱚᱸᱜᱟ ᱵᱩᱨᱩ ᱡᱚᱠᱷᱟ ᱦᱚᱸᱠᱚ ᱦᱤᱡᱩᱜᱼᱟ ᱟᱨ ᱱᱚᱝᱠᱟ ᱧᱮᱧᱮᱞ ᱦᱚᱸᱠᱚ ᱦᱤᱡᱩᱜᱼᱟ᱾ ᱛᱚ ᱱᱤᱭᱟᱹ ᱫᱷᱟᱣ ᱢᱟ ᱵᱟᱵᱟᱨᱥᱤᱧ ᱫᱟᱜ, ᱱᱚᱜᱼᱚᱭ ᱛᱮᱦᱮᱧ ᱦᱚᱸᱭ ᱫᱟᱜᱮᱫ ᱜᱮᱭᱟ, ᱛᱚ ᱥᱟᱶᱟᱭ ᱟᱠᱟᱫ ᱵᱚᱱᱟᱭ ᱢᱮᱱ ᱜᱟᱱᱚᱜᱼᱟ᱾ ᱟᱨ ᱱᱚᱝᱠᱟ ᱫᱟᱜ ᱡᱟᱹᱯᱩᱫ ᱨᱮᱦᱚᱸ ᱵᱷᱩᱵᱽᱱᱮᱥᱚᱨ ᱠᱷᱚᱱᱟᱜ ᱧᱮᱧᱮᱞ ᱵᱤᱱ ᱦᱮᱡ ᱟᱠᱟᱱᱟ, ᱟᱹᱰᱤ ᱟᱹᱰᱤ ᱥᱟᱨᱦᱟᱣ᱾ ᱛᱚ ᱟᱨ ᱧᱮᱞ ᱠᱮᱜᱼᱟ ᱵᱤᱱ ᱚᱠᱟ ᱞᱮᱠᱟ, ᱧᱮᱞ ᱠᱟᱛᱮ ᱪᱮᱫ ᱞᱮᱠᱟ ᱵᱤᱱ ᱵᱩᱡᱷᱟᱹᱣ ᱠᱮᱜᱼᱟ, ᱠᱟᱹᱴᱤᱡ ᱵᱤᱱ ᱞᱟᱹᱭ ᱟᱸᱡᱚᱢ᱾ ᱚᱱᱠᱟ ᱢᱟ ᱱᱚᱣᱟ ᱥᱟᱢᱟᱝ ᱥᱮᱱ ᱠᱷᱚᱱᱟᱜ ᱢᱟ ᱵᱟᱠᱚ ᱵᱚᱞᱚ ᱦᱚᱪᱚᱣᱟᱜ ᱠᱟᱱᱟ, ᱡᱮᱦᱮᱛᱩ ᱚᱠᱚᱭ ᱫᱷᱤᱨᱤ ᱵᱟᱵᱟ ᱢᱮᱱᱟᱭᱟ, ᱩᱱᱠᱩ ᱪᱮᱫ ᱪᱚᱠᱚ ᱚᱥᱩᱵᱤᱫᱷᱟ ᱟᱠᱟᱱᱟ, ᱠᱩᱞᱤ ᱠᱮᱫ ᱠᱚᱣᱟᱞᱮ, ᱪᱮᱛᱟᱱ ᱢᱟ ᱵᱟᱠᱚ ᱵᱚᱞᱚ ᱦᱚᱪᱚᱣᱟᱜ ᱠᱟᱱᱟ ᱟᱨ ᱵᱚᱸᱜᱟ ᱦᱚᱸ ᱛᱮᱦᱮᱧ ᱫᱚ ᱵᱟᱠᱚ ᱵᱚᱸᱜᱟᱭᱮᱜᱼᱟ᱾ ᱮᱱᱠᱷᱟᱱ ᱫᱚ ᱪᱟᱞᱟᱣ ᱮᱱᱟᱞᱮ, ᱚᱸᱰᱮ ᱞᱮ ᱧᱮᱞ ᱵᱟᱲᱟ ᱟᱹᱜᱩ ᱠᱮᱜᱼᱟ, ᱟᱨ ᱞᱮ ᱦᱮᱡ ᱮᱱᱟ ᱟᱨ ᱦᱟᱱᱠᱟ ᱛᱮᱞᱮ ᱨᱟᱠᱟᱵ ᱮᱱᱟ ᱟᱨ ᱚᱞ ᱫᱷᱤᱨᱤ ᱞᱮ ᱧᱮᱞ ᱠᱮᱜᱼᱟ ᱟᱨ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱟᱨ ᱱᱟᱯᱟᱭ᱾ ᱟᱪᱪᱷᱟ, ᱚᱞ ᱫᱷᱤᱨᱤ ᱦᱚᱸᱯᱮ ᱧᱮᱞ ᱥᱮᱴᱮᱨ ᱠᱮᱫ ᱜᱮᱭᱟ ᱛᱚᱵᱮ? ᱦᱳᱭ᱾ ᱟᱨ ᱩᱱᱟᱹᱜ ᱥᱚᱠᱛᱚᱭ ᱫᱟᱜ ᱞᱮᱫ ᱛᱟᱦᱮᱱ, ᱵᱩᱨᱩ ᱨᱮ ᱪᱮᱫ ᱞᱮᱠᱟ ᱞᱮᱸᱡᱮᱫ ᱠᱚ ᱵᱟᱝ ᱦᱩᱭ ᱞᱮᱱᱟ ᱛᱚ? ᱱᱟᱯᱟᱭ ᱛᱮᱜᱮ ᱯᱮ ᱥᱮᱴᱮᱨ ᱞᱮᱱ ᱛᱟᱦᱮᱸ ᱠᱟᱱᱟ ᱛᱚ? ᱵᱟᱝᱟ, ᱞᱮᱸᱡᱮᱫ ᱵᱟᱭ ᱦᱩᱭᱩᱜ ᱠᱟᱱ ᱛᱟᱦᱮᱸᱫ, ᱠᱤᱱᱛᱩ ᱨᱟᱠᱟᱵ ᱥᱚᱢᱚᱭ ᱟᱹᱰᱤ ᱵᱮᱥ ᱵᱩᱡᱷᱟᱹᱜ ᱠᱟᱱ ᱛᱟᱦᱮᱸᱫ᱾ ᱨᱟᱠᱟᱵ ᱮᱱᱟᱞᱮ ᱟᱨ ᱞᱮ ᱟᱬᱜᱚᱭᱮᱱᱟ, ᱟᱹᱰᱤ ᱠᱩᱥᱤ ᱛᱮᱞᱮ ᱟᱬᱜᱚᱭᱮᱱᱟ ᱟᱨ ᱟᱹᱰᱤ ᱵᱮᱥ᱾ ᱟᱪᱪᱷᱟ, ᱡᱟᱣ ᱦᱚᱸ ᱱᱚᱣᱟ ᱯᱟᱠᱲᱟ ᱵᱩᱨᱩ ᱵᱤᱱ ᱦᱮᱡ ᱞᱮᱱ ᱛᱟᱦᱮᱸ ᱠᱟᱱᱟ ᱥᱮ ᱱᱤᱭᱟᱹ ᱫᱷᱟᱣ ᱜᱮ ᱯᱷᱟᱥᱴ ᱴᱟᱭᱤᱢ ᱵᱤᱱ ᱦᱤᱡᱩᱜ ᱠᱟᱱᱟ? ᱤᱧ ᱫᱚ ᱱᱤᱭᱟᱹ ᱫᱷᱟᱣ ᱯᱷᱟᱥᱴ ᱜᱤᱧ ᱦᱤᱡᱩᱜ ᱠᱟᱱᱟ, ᱛᱤᱥ ᱦᱚᱸ ᱯᱟᱠᱲᱟ ᱵᱩᱨᱩ ᱫᱚ ᱵᱟᱹᱧ ᱦᱮᱡ ᱟᱠᱟᱱ ᱛᱟᱦᱮᱸ ᱫᱚ, ᱟᱨ ᱦᱮᱡ ᱠᱟᱛᱮ ᱟᱹᱰᱤ ᱠᱩᱥᱤᱧ ᱵᱩᱡᱷᱟᱹᱣ ᱠᱮᱜᱼᱟ᱾ ᱱᱚᱣᱟ ᱯᱟᱠᱲᱟ ᱵᱩᱨᱩ ᱦᱮᱡ ᱠᱟᱛᱮ ᱟᱹᱰᱤ ᱠᱩᱥᱤ ᱵᱤᱱ ᱵᱩᱡᱷᱟᱹᱣ ᱠᱮᱜᱼᱟ᱾ ᱡᱚᱠᱷᱚᱱ ᱤᱱᱟᱹ ᱠᱷᱟᱱ ᱠᱩᱠᱞᱤ ᱞᱤᱧ ᱫᱚᱦᱚᱭᱟ, ᱟᱹᱵᱤᱱ ᱱᱮᱠᱥᱴ ᱦᱤᱡᱩᱜ ᱠᱟᱱ ᱥᱮᱨᱢᱟ ᱞᱟᱹᱜᱤᱫ ᱵᱤᱱ ᱦᱤᱡᱩᱜᱼᱟ ᱥᱮ ᱵᱟᱝ ᱜᱮ, ᱪᱮ ᱟᱹᱵᱤᱱ ᱪᱮᱫ ᱞᱮᱠᱟ ᱱᱚᱣᱟ ᱨᱮ ᱟᱹᱵᱤᱱ ᱞᱟᱹᱭ ᱵᱤᱱ? ᱱᱤᱦᱟᱹᱛᱤᱧ ᱦᱤᱡᱩᱜᱼᱟ, ᱡᱮᱦᱮᱛᱩ ᱱᱤᱭᱟᱹ ᱫᱷᱟᱣ ᱚᱥᱩᱵᱤᱫᱷᱟ ᱟᱠᱟᱱᱟ ᱠᱚ, ᱫᱷᱤᱨᱤ ᱵᱟᱵᱟ ᱛᱮᱠᱚ ᱵᱟᱠᱚ ᱵᱚᱞᱚ ᱦᱚᱪᱚ ᱟᱠᱚ ᱠᱟᱱᱟ, ᱦᱚᱲ ᱠᱚ ᱵᱟᱠᱚ ᱥᱮᱱᱚᱜ ᱠᱟᱱᱟ, ᱛᱟᱦᱚᱞᱮ ᱤᱧ ᱢᱩᱪᱟᱹᱫ ᱫᱷᱟᱹᱵᱤᱡ ᱤᱧ ᱦᱤᱡᱩᱜᱼᱟ ᱟᱨ ᱵᱚᱸᱜᱟ ᱠᱟᱛᱮ ᱤᱧ ᱥᱮᱱᱚᱜᱼᱟ᱾ ᱟᱪᱪᱷᱟ, ᱢᱟᱲᱟᱝ ᱨᱮ ᱟᱨᱦᱚᱸ ᱪᱮᱫ ᱞᱤᱧ ᱢᱮᱱᱟ, ᱟᱵᱚ ᱱᱟᱦᱟᱜ 2025 ᱚᱞᱪᱤᱠᱤ ᱢᱤᱥᱚᱱ ᱛᱟᱵᱚᱱ ᱢᱮᱱᱟᱜ ᱟᱠᱟᱫᱼᱟ, ᱛᱚ ᱚᱱᱟ ᱵᱟᱨᱮᱛᱮ ᱟᱹᱵᱤᱱ ᱢᱤᱫ ᱵᱟᱨ ᱯᱚᱫ ᱞᱤᱧ ᱠᱩᱞᱤ ᱵᱤᱱᱟ, ᱵᱤᱱ ᱞᱟᱹᱭᱟ᱾ ᱟᱫᱚ ᱟᱹᱵᱤᱱ ᱚᱞᱪᱤᱠᱤ ᱚᱞ ᱵᱤᱱ ᱵᱟᱲᱟᱭᱟ? ᱦᱚᱸ, ᱵᱟᱰᱟᱭᱟᱞᱤᱧ᱾ ᱟᱪᱪᱷᱟ, ᱚᱱᱟ ᱢᱟ ᱟᱹᱰᱤ ᱱᱟᱯᱟᱭ ᱠᱟᱛᱷᱟ᱾ ᱛᱚ ᱟᱨᱦᱚᱸ ᱛᱚ ᱱᱚᱰᱮ ᱠᱤᱪᱷᱩ ᱜᱟᱱ ᱪᱤᱛᱟᱹᱨ ᱞᱤᱧ ᱥᱟᱵ ᱟᱠᱟᱫᱼᱟ, ᱛᱚ ᱩᱱᱠᱩ ᱪᱤᱛᱟᱹᱨ ᱨᱮ ᱱᱟᱦᱟᱜ ᱞᱤᱧ ᱫᱮᱠᱷᱟᱣ ᱟᱹᱵᱤᱱᱟ᱾ ᱩᱱᱠᱩ ᱪᱤᱛᱟᱹᱨ ᱧᱮᱞ ᱠᱟᱛᱮ ᱠᱤᱪᱷᱩ ᱜᱟᱱ ᱟᱹᱵᱤᱱ ᱧᱩᱛᱩᱢ ᱵᱤᱱ ᱞᱟᱹᱭᱟ᱾ ᱛᱚ ᱟᱹᱵᱤᱱ ᱱᱟᱦᱟᱜ ᱴᱷᱤᱠ ᱴᱷᱤᱠ ᱵᱤᱱ ᱞᱟᱹᱭ ᱞᱮᱠᱷᱟᱱ ᱟᱹᱞᱤᱧ ᱥᱮᱱ ᱠᱷᱚᱱᱟᱜ ᱜᱤᱯᱷᱴ ᱢᱮᱱᱟᱜ ᱟᱠᱟᱫᱼᱟ᱾ ᱨᱟᱦᱟ ᱨᱟᱦᱞᱟ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ ᱠᱤᱪᱷᱩ ᱦᱚᱯᱚᱱ ᱚᱠᱚᱡ ᱜᱤᱯᱷᱴ ᱮ ᱟᱹᱜᱩ ᱟᱠᱟᱫᱼᱟ᱾ ᱛᱚ ᱚᱱᱟ ᱜᱤᱯᱷᱴ ᱨᱤᱱᱤᱡ ᱦᱚᱠᱫᱟᱨ ᱵᱤᱱ ᱦᱩᱭ ᱫᱟᱲᱮᱭᱟᱜᱼᱟ᱾ ᱦᱩᱭᱱᱟ? ᱛᱚ ᱟᱹᱵᱤᱱ ᱦᱟᱸᱜ ᱱᱩᱭ ᱯᱳᱭᱞᱳ ᱨᱤᱱᱤᱡ ᱦᱩᱭᱩᱜ ᱠᱟᱱᱟ ᱤᱱᱴᱟᱨᱱᱮᱥᱱᱟᱞ ᱵᱷᱞᱚᱜᱟᱨ ᱞᱚᱵᱚ ᱦᱟᱸᱥᱫᱟ᱾ ᱟᱪᱪᱷᱟ, ᱱᱩᱭ ᱟᱹᱵᱤᱱ ᱚᱠᱟ ᱞᱮᱠᱟ ᱨᱮᱵᱤᱱ ᱩᱯᱨᱩᱢ ᱠᱮᱫᱮᱭᱟ? ᱤᱭᱩᱴᱩᱵᱽ ᱨᱮ ᱟᱡᱟᱜ ᱪᱮᱱᱮᱞ ᱨᱮ ᱧᱮᱞ ᱟᱠᱟᱫ᱾ ᱟᱪᱪᱷᱟ, ᱟᱡᱟᱜ ᱤᱭᱩᱴᱩᱵᱽ ᱪᱮᱱᱮᱞ ᱨᱮ ᱟᱹᱵᱤᱱ ᱦᱚᱸ ᱡᱚᱲᱟᱣ ᱢᱮᱱᱟᱜ ᱟᱠᱟᱫ ᱵᱤᱱᱟ, ᱛᱚ ᱡᱟᱣ ᱜᱮᱵᱤᱱ ᱧᱮᱞᱮᱭᱟ ᱞᱚᱵᱚ ᱫᱟᱫᱟ? ᱦᱚᱸ, ᱧᱮᱞᱮ ᱜᱮᱭᱟᱞᱤᱧ ᱡᱟᱣᱜᱮ, ᱟᱨ ᱟᱹᱰᱤ ᱞᱤᱧ ᱠᱩᱥᱤᱭᱟᱜ ᱛᱟᱭᱟ, ᱚᱲᱟᱜ ᱦᱚᱲ ᱡᱟᱠ ᱡᱚᱛᱚ ᱦᱚᱲ ᱞᱮ ᱧᱮᱞ ᱛᱟᱭᱟ᱾ ᱟᱪᱪᱷᱟ, ᱟᱹᱰᱤ ᱟᱹᱰᱤ ᱥᱟᱨᱦᱟᱣ᱾ ᱛᱚ ᱟᱨᱦᱚᱸ ᱱᱟᱦᱟᱜ ᱱᱚᱰᱮ ᱟᱨᱦᱚᱸ ᱢᱤᱫᱴᱟᱝ ᱪᱤᱛᱟᱹᱨ ᱞᱤᱧ ᱫᱮᱠᱷᱟᱣ ᱟᱵᱤᱱ ᱠᱟᱱᱟ᱾ ᱱᱩᱭ ᱫᱚ ᱱᱟᱦᱟᱜ ᱢᱮᱫ ᱛᱟᱭ ᱟᱫᱷᱟ ᱜᱮᱭᱟ, ᱢᱮᱫ ᱥᱮᱱ ᱜᱮ ᱱᱟᱦᱟᱜ ᱵᱤᱱ ᱧᱮᱞᱮᱭᱟ ᱟᱨ ᱧᱮᱞ ᱟᱛᱮ ᱱᱟᱦᱟᱜ ᱵᱤᱱ ᱞᱟᱹᱭᱟ᱾ ᱯᱟᱪᱮ ᱦᱩᱭᱩᱜᱼᱟ ᱱᱩᱭ ᱫᱚ ᱴᱷᱚᱯᱚᱝ ᱴᱩᱰᱩ᱾ ᱵᱟᱝ ᱜᱮ᱾ ᱛᱚᱵᱮ ᱵᱟᱹᱞᱤᱧ ᱜᱮᱥ ᱫᱟᱲᱮᱭᱟᱜᱼᱟ᱾ ᱟᱪᱪᱷᱟ, ᱱᱩᱭ ᱱᱟᱦᱟᱜ ᱛᱚᱵᱮ? ᱱᱩᱭ ᱦᱚᱸ ᱵᱟᱹᱞᱤᱧ ᱜᱮᱥ ᱫᱟᱲᱮᱭᱟᱭᱟ᱾ ᱟᱨ ᱱᱩᱭ ᱫᱚ ᱱᱟᱦᱟᱜ ᱟᱹᱠᱤᱱ ᱜᱮ ᱠᱟᱱᱟ ᱠᱤᱱ, ᱦᱩᱭᱱᱟ᱾ ᱟᱨ ᱱᱩᱭ ᱫᱚ ᱮᱦᱚᱵᱤᱡ ᱫᱚ ᱱᱟᱦᱟᱜ, ᱮᱦᱚᱵᱤᱡ ᱡᱟᱦᱟᱸ ᱞᱤᱧ ᱫᱮᱠᱷᱟᱣ ᱟᱠᱟᱫ ᱵᱤᱱᱟ, ᱩᱱᱤ ᱟᱡ ᱠᱟᱱ ᱜᱮᱭᱟᱭ᱾ ᱟᱵᱚ ᱱᱟᱦᱟᱜ ᱡᱟᱦᱟᱸ ᱵᱚᱱ ᱢᱮᱛᱟᱭᱟ ᱨᱚᱠ ᱥᱴᱟᱨ ᱢᱮᱱᱛᱮ᱾ ᱥᱤᱝᱨᱟᱹᱭ ᱪᱤᱞᱤ? ᱥᱤᱝᱨᱟᱹᱭ ᱥᱚᱨᱮᱱ᱾ ᱟᱨ ᱱᱩᱭ ᱱᱟᱦᱟᱜ ᱟᱨ ᱢᱤᱫᱴᱟᱝ ᱞᱤᱧ ᱧᱟᱢ ᱟᱠᱟᱫᱟ, ᱱᱩᱭ ᱱᱟᱦᱟᱜ ᱧᱮᱞ ᱠᱟᱛᱮ ᱞᱟᱹᱭ ᱵᱤᱱ᱾ ᱱᱩᱭᱟᱜ ᱢᱮᱫ ᱢᱟ ᱢᱤᱫᱴᱟᱝ ᱜᱮᱛᱟᱭᱟ, ᱢᱩ ᱟᱫᱷᱟ ᱜᱮᱛᱟᱭᱟ, ᱮᱱᱠᱷᱟᱱ ᱢᱚᱪᱟ ᱦᱚᱸ ᱟᱫᱷᱟ ᱜᱮ ᱧᱮᱞᱚᱜ ᱠᱟᱱᱟ, ᱵᱟᱹᱧ ᱞᱟᱹᱭ ᱫᱟᱲᱮᱭᱟᱜᱼᱟ ᱚᱠᱚᱭ ᱠᱟᱱᱟᱭ ᱢᱮᱱᱛᱮ ᱫᱚ᱾ ᱟᱨ ᱵᱟᱹᱵᱤᱱ ᱧᱮᱞ ᱵᱟᱲᱟ ᱟᱠᱟᱫᱟ ᱵᱟᱝ ᱫᱚ? ᱤᱫᱩ ᱯᱟᱞᱮᱱ ᱚᱠᱟ ᱠᱚᱨᱮ ᱠᱮᱪᱟᱜ ᱠᱟᱛᱮ ᱯᱮ ᱟᱹᱜᱩ ᱠᱟᱫᱮᱭᱟ, ᱡᱮᱦᱮᱛᱩ ᱯᱩᱨᱟᱹ ᱠᱮᱪᱟᱜ ᱮ ᱧᱮᱞᱚᱜ ᱠᱟᱱᱟ᱾ ᱵᱟᱹᱧ ᱴᱷᱤᱠᱟᱹ ᱫᱟᱲᱮᱭᱟᱜᱼᱟ ᱚᱠᱚᱭ ᱠᱟᱱᱟ᱾ ᱢᱮᱫ ᱟᱨ ᱞᱩᱴᱤ ᱧᱮᱞᱛᱮ ᱵᱟᱝ ᱵᱤᱱ ᱴᱷᱤᱠᱟᱹ ᱫᱟᱲᱮᱭᱟᱭ ᱠᱟᱱᱟ? ᱵᱟᱝᱟ, ᱵᱟᱝᱟ᱾ ᱤᱫᱩ ᱧᱩᱛᱩᱢ ᱵᱟᱹᱧ ᱵᱟᱲᱟᱭᱟ, ᱠᱤᱱᱛᱩᱧ ᱵᱟᱲᱟᱭᱟ ᱟᱹᱰᱤ ᱡᱳᱨ ᱥᱮ ᱥᱮᱨᱮᱧᱟ᱾ ᱟᱨ ᱱᱩᱠᱤᱱ ᱫᱚᱠᱤᱱ ᱦᱩᱭᱩᱜ ᱠᱟᱱᱟ ᱱᱤᱨᱢᱚᱞᱟ ᱵᱤᱴᱤ ᱛᱟᱹᱠᱤᱱ, ᱦᱩᱭᱱᱟ᱾ ᱱᱤᱨᱢᱚᱞᱟ ᱵᱤᱴᱤ, ᱴᱷᱤᱠ, ᱴᱷᱤᱠ᱾ ᱦᱤᱲᱤᱧ ᱞᱮᱫ ᱛᱟᱦᱮᱸ ᱫᱚ ᱤᱧ᱾ ᱟᱨ ᱱᱩᱠᱤᱱ? ᱱᱩᱭ ᱫᱚ ᱦᱩᱭᱩᱜ ᱠᱟᱱᱟ ᱱᱤᱛᱚᱜ ᱢᱳᱦᱚᱱ ᱪᱚᱨᱚᱱ ᱢᱟᱹᱡᱷᱤ, ᱢᱩᱠᱷᱭᱚ ᱢᱚᱱᱛᱨᱤ ᱠᱟᱱᱟᱭ᱾ ᱟᱪᱪᱷᱟ, ᱱᱩᱭ ᱫᱚᱵᱤᱱ ᱩᱨᱩᱢ ᱟᱠᱟᱫᱮ ᱜᱮᱭᱟ ᱛᱚ? ᱦᱳᱭ, ᱦᱳᱭ᱾ ᱟᱹᱰᱤ ᱟᱹᱰᱤ ᱥᱟᱨᱦᱟᱣ᱾ ᱟᱹᱞᱤᱧ ᱠᱤᱪᱷᱤ ᱜᱟᱱ ᱱᱟᱦᱟᱜ ᱪᱤᱛᱟᱹᱨ ᱞᱤᱧ ᱠᱩᱞᱤ ᱠᱮᱫ ᱵᱤᱱᱟ, ᱚᱸᱰᱮ ᱠᱷᱚᱱᱟᱜ ᱟᱹᱰᱤ ᱜᱟᱱ ᱜᱮᱵᱤᱱ ᱞᱟᱹᱭ ᱟᱠᱟᱫ ᱠᱚᱣᱟ ᱥᱟᱹᱨᱤ ᱠᱚ᱾ ᱛᱚ ᱟᱹᱞᱤᱧ ᱥᱮᱱ ᱠᱷᱚᱱᱟᱜ ᱪᱮᱫ ᱞᱤᱧ ᱢᱮᱱᱟ, ᱱᱤᱛᱚᱜ ᱨᱟᱦᱟ ᱨᱟᱦᱞᱟ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ ᱱᱟᱦᱟᱜ ᱢᱤᱫᱴᱟᱝ ᱜᱤᱯᱷᱴ ᱞᱤᱧ ᱮᱢᱟ ᱵᱤᱱᱟ᱾ ᱟᱨ ᱫᱟᱹᱭ, ᱱᱚᱣᱟ ᱜᱤᱯᱷᱴ ᱨᱮ ᱪᱮᱫ ᱪᱮᱫ ᱢᱮᱱᱟᱜ ᱟᱠᱟᱫ ᱱᱟᱦᱟᱜ ᱠᱟᱹᱴᱤᱡ ᱞᱟᱹᱭ᱾ ᱠᱚᱞᱚᱢ ᱠᱟᱱᱟ, ᱟᱨ ᱱᱚᱣᱟ ᱫᱚ ᱢᱤᱥᱚᱱ ᱚᱞᱪᱤᱠᱤ 2025 ᱞᱟᱹᱜᱤᱫ ᱡᱚᱛᱚ ᱦᱚᱲ ᱵᱚᱱ ᱯᱨᱤᱯᱮᱭᱟᱨᱚᱜᱼᱟ, ᱚᱱᱟ ᱠᱷᱟᱹᱛᱤᱨ ᱠᱚ ᱮᱢ ᱠᱟᱣᱫᱤᱧᱟ, ᱤᱧ ᱦᱚᱧ ᱯᱨᱤᱯᱮᱭᱟᱨᱚᱜᱼᱟ᱾ ᱟᱨ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱯᱷᱳᱴᱳ ᱠᱟᱱᱟ᱾ ᱟᱨ ᱡᱮᱦᱮᱛᱩ ᱱᱩᱠᱤᱱ ᱱᱚᱣᱟ ᱚᱞ ᱠᱤᱱ ᱩᱪᱷᱟᱹᱱ ᱟᱠᱟᱫ ᱛᱟᱦᱮᱸ ᱫᱚ, ᱟᱵᱚ ᱱᱚᱣᱟ ᱵᱚᱱ ᱪᱮᱫᱚᱜᱚᱜᱼᱟ ᱟᱨ 2025 ᱞᱟᱹᱜᱤᱫ ᱡᱚᱛᱚ ᱦᱚᱲ ᱥᱟᱱᱛᱟᱲ ᱛᱮᱵᱚᱱ ᱚᱞᱟ᱾ ᱡᱚᱦᱟᱨ ᱜᱮ᱾ ᱦᱮᱸ, ᱡᱚᱦᱟᱨ, ᱡᱚᱦᱟᱨ᱾ ᱟᱪᱪᱷᱟ, ᱟᱹᱵᱤᱱ ᱦᱟᱸᱜ ᱱᱚᱰᱮ ᱵᱤᱱ ᱦᱮᱡ ᱟᱠᱟᱱᱟ ᱚᱠᱟ ᱠᱷᱚᱱᱟᱜ? ᱟᱹᱞᱤᱧ ᱫᱚ ᱱᱚᱰᱮ ᱥᱩᱨ ᱨᱮ ᱠᱷᱚᱱᱟᱜ ᱜᱮ, ᱠᱟᱱᱠᱷᱟ᱾ ᱟᱪᱪᱷᱟ, ᱟᱹᱵᱤᱱ ᱠᱟᱱᱠᱷᱟ ᱠᱷᱚᱱᱟᱜ ᱵᱤᱱ ᱦᱮᱡ ᱟᱠᱟᱱᱟ᱾ ᱟᱹᱞᱤᱧ ᱱᱤᱛᱚᱜ ᱞᱤᱧ ᱥᱟᱹᱜᱩᱱ ᱫᱟᱨᱟᱢᱮᱫ ᱵᱤᱱᱟ ᱱᱟᱦᱟᱜ ᱱᱚᱣᱟ ᱨᱟᱦᱟ ᱨᱟᱦᱟᱞᱟ ᱤᱭᱩᱴᱩᱵᱽ ᱪᱮᱱᱮᱞ ᱠᱷᱚᱱ᱾ ᱟᱪᱪᱷᱟ, ᱧᱩᱛᱩᱢ ᱛᱟᱹᱵᱤᱱ ᱯᱩᱭᱞᱩ ᱨᱮᱵᱤᱱ ᱞᱟᱹᱭᱟ᱾ ᱟᱹᱞᱤᱧ ᱫᱚ ᱡᱟᱥᱟᱭ ᱵᱮᱥᱨᱟ ᱱᱟᱦᱟᱜ ᱧᱩᱛᱩᱢ ᱟᱹᱞᱤᱧᱟ, ᱨᱤᱭᱚᱞ ᱧᱩᱛᱩᱢ ᱫᱚ ᱛᱟᱹᱞᱤᱧ᱾ ᱟᱪᱪᱷᱟ, ᱟᱹᱵᱤᱱᱟᱜ ᱧᱩᱛᱩᱢ ᱫᱚ ᱱᱟᱦᱟᱜ ᱵᱤᱱ ᱞᱟᱹᱭ ᱠᱮᱜᱼᱟ ᱡᱟᱥᱟᱭ ᱵᱮᱥᱨᱟ, ᱟᱹᱛᱩ ᱫᱚ ᱱᱟᱦᱟᱜ ᱠᱟᱱᱠᱷᱟ᱾ ᱛᱚ ᱴᱷᱤᱠ ᱜᱮᱭᱟ, ᱛᱚ ᱟᱹᱞᱤᱧ ᱪᱮᱫ ᱞᱤᱧ ᱢᱮᱱᱮᱫ ᱛᱟᱦᱮᱸᱫ, ᱱᱚᱰᱮ ᱟᱹᱞᱤᱧ ᱛᱤᱱᱟᱹᱜ ᱜᱟᱱ ᱠᱩᱠᱞᱤ ᱞᱤᱧ ᱫᱚᱦᱚᱭᱟ, ᱛᱚ ᱠᱩᱠᱞᱤ ᱨᱮᱭᱟᱜ ᱮᱱᱥᱚᱨ ᱠᱤᱪᱷᱤ ᱜᱟᱱ ᱡᱩᱫᱤ ᱵᱤᱱ ᱞᱟᱹᱭᱟ, ᱛᱚ ᱟᱹᱞᱤᱧ ᱪᱮᱫ ᱞᱤᱧ ᱢᱮᱱᱟ, ᱨᱟᱦᱟ ᱨᱟᱦᱟᱞᱟ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱟᱹᱞᱤᱧ ᱜᱤᱯᱷᱴ ᱞᱤᱧ ᱮᱢᱟ ᱵᱤᱱᱟ᱾ ᱟᱹᱞᱤᱧ ᱱᱟᱦᱟᱜ ᱱᱚᱰᱮ ᱛᱤᱱᱟᱹᱜ ᱜᱟᱱ ᱛᱤᱨᱮ ᱪᱤᱛᱟᱹᱨ ᱞᱤᱧ ᱥᱟᱵ ᱟᱠᱟᱫ, ᱦᱩᱭᱱᱟ, ᱚᱱᱟ ᱪᱤᱛᱟᱹᱨ ᱨᱮ ᱱᱟᱦᱟᱜ, ᱪᱤᱛᱟᱹᱨ ᱧᱮᱞ ᱠᱟᱛᱮ ᱱᱟᱦᱟᱜ ᱟᱹᱵᱤᱱ ᱵᱤᱱ ᱞᱟᱹᱭᱟ᱾ ᱛᱚ ᱱᱩᱠᱩ ᱧᱩᱛᱩᱢ ᱠᱚ ᱱᱟᱦᱟᱜ ᱢᱮᱱᱟᱜ ᱟᱠᱟᱫᱼᱟ, ᱛᱚ ᱚᱱᱟ ᱧᱩᱛᱩᱢ ᱱᱟᱦᱟᱜ ᱟᱹᱵᱤᱱ ᱵᱤᱱ ᱞᱟᱹᱭᱟ᱾ ᱛᱚ ᱴᱷᱤᱠ ᱜᱮᱭᱟ᱾ ᱛᱚ ᱱᱩᱭ ᱱᱟᱦᱟᱜ ᱡᱟᱦᱟᱸ ᱱᱩᱭ ᱪᱤᱛᱟᱹᱨ ᱵᱚᱱ ᱧᱮᱞᱮ ᱠᱟᱱᱟ, ᱠᱤᱪᱷᱤ ᱜᱟᱱ ᱫᱚᱭ ᱜᱮᱫ ᱟᱠᱟᱱᱟ, ᱦᱩᱭᱱᱟ, ᱢᱮᱫᱦᱟ ᱠᱷᱟᱹᱞᱤ ᱛᱟᱭ ᱧᱮᱞᱚᱜ ᱠᱟᱱᱟ, ᱩᱱᱤᱭᱟᱜ ᱧᱩᱛᱩᱢ ᱵᱤᱱ ᱞᱟᱹᱭᱟ᱾ ᱱᱩᱭ ᱫᱚ ᱞᱚᱵᱚ ᱦᱟᱸᱥᱫᱟᱜ ᱠᱟᱱᱟᱭ᱾ ᱟᱪᱪᱷᱟ, ᱟᱹᱵᱤᱱ ᱡᱟᱦᱟᱸ ᱞᱚᱵᱚ ᱦᱟᱸᱥᱫᱟᱜ ᱵᱤᱱ ᱞᱟᱹᱭ ᱠᱮᱜᱼᱟ, ᱛᱚ ᱱᱩᱭ ᱟᱹᱵᱤᱱᱟᱜ ᱪᱮᱫ ᱞᱮᱠᱟ ᱨᱮᱵᱤᱱ ᱩᱯᱨᱩᱢ ᱟᱠᱟᱫᱟ, ᱚᱱᱟ ᱛᱟᱭ ᱵᱤᱱ ᱞᱟᱹᱭᱟ᱾ ᱱᱩᱭ ᱫᱚ ᱤᱱᱰᱤᱭᱟᱱ ᱵᱷᱞᱚᱜᱟᱨ ᱠᱟᱱᱟᱭ, ᱮᱱᱛᱮ ᱟᱵᱚ ᱥᱟᱱᱛᱟᱲ ᱤᱱᱰᱟᱥᱴᱨᱤ ᱠᱷᱚᱱᱟᱜ᱾ ᱟᱪᱪᱷᱟ, ᱱᱩᱭ ᱫᱚ ᱱᱟᱦᱟᱜ ᱟᱵᱚ ᱪᱮᱫ ᱞᱮᱠᱟᱞᱤᱧ ᱢᱮᱱᱟ, ᱤᱭᱩᱴᱩᱵᱟᱨ ᱵᱞᱚᱜᱟᱨ ᱠᱟᱱᱟᱭ, ᱤᱱᱴᱟᱨᱱᱮᱥᱱᱟᱞ ᱵᱞᱚᱜᱟᱨ ᱢᱮᱱᱛᱮ ᱱᱟᱦᱟᱜ ᱵᱤᱱ ᱩᱯᱨᱩᱢ ᱟᱠᱟᱫᱮᱭᱟ᱾ ᱦᱳᱭ, ᱦᱳᱭ᱾ ᱛᱚ ᱟᱡᱟᱜ ᱱᱩᱭᱟᱜ ᱵᱟᱨᱮᱛᱮ ᱠᱤᱪᱷᱩ ᱞᱤᱧ ᱠᱩᱞᱤ ᱵᱤᱱᱟ, ᱟᱡᱟᱜ ᱵᱤᱱ ᱞᱟᱹᱭ ᱫᱟᱲᱮᱭᱟᱜᱼᱟ? ᱱᱩᱭᱟᱜ ᱫᱚ ᱟᱵᱚ ᱡᱟᱦᱟᱸ ᱞᱮᱠᱟ ᱨᱮᱸᱜᱮᱡ ᱦᱚᱯᱚᱱ ᱠᱷᱚᱱᱟᱜ ᱢᱟᱱᱮ ᱠᱟᱹᱴᱤᱡ ᱤᱭᱩᱴᱩᱵᱟᱨ ᱢᱟᱱᱮ ᱠᱷᱩᱞᱟᱹᱣ ᱵᱟᱲᱟ ᱠᱟᱛᱮ ᱱᱟᱦᱟᱜ ᱡᱟᱦᱟᱸᱭ ᱨᱟᱠᱟᱵ ᱟᱠᱟᱱᱟ ᱱᱟᱦᱟᱜ ᱱᱤᱛᱚᱜ ᱛᱟᱵᱚᱱ ᱟᱵᱚ ᱥᱟᱱᱛᱟᱲ ᱠᱷᱚᱱᱟᱜ, ᱢᱟᱱᱮ ᱜᱚᱴᱟ ᱫᱤᱥᱚᱢ ᱨᱮᱱ ᱠᱚ ᱧᱮᱞᱮ ᱠᱟᱱᱟ ᱱᱟᱦᱟᱜ᱾ ᱟᱪᱪᱷᱟ, ᱛᱚᱵᱮ ᱱᱟᱦᱟᱜ ᱟᱹᱵᱤᱱ ᱦᱚᱸ ᱟᱡᱤᱡ ᱥᱟᱵᱥᱠᱨᱟᱭᱵᱟᱨ ᱠᱟᱱ ᱜᱮᱭᱟ ᱵᱤᱱ? ᱦᱚᱸ, ᱱᱤᱦᱟᱹᱛ ᱜᱮ ᱟᱹᱞᱤᱧ ᱟᱡᱤᱡ ᱥᱟᱵᱥᱠᱨᱟᱭᱵᱟᱨ ᱠᱟᱱ ᱜᱮᱭᱟᱞᱤᱧ᱾ ᱛᱚ ᱟᱨ ᱱᱟᱦᱟᱜ ᱟᱨᱦᱚᱸ ᱱᱩᱠᱤᱱ ᱵᱟᱨᱭᱟ ᱪᱮᱛᱟᱱ ᱨᱮ ᱯᱷᱳᱴᱳ ᱢᱮᱱᱟᱜ ᱟᱠᱟᱫ ᱠᱤᱱᱟ, ᱛᱚ ᱩᱱᱠᱤᱱ ᱫᱚ ᱵᱟᱝᱟ, ᱱᱩᱭ ᱞᱟᱛᱟᱨ ᱨᱮ᱾ ᱟᱨ ᱱᱩᱭ ᱱᱟᱦᱟᱜ ᱧᱮᱞᱮ ᱵᱤᱱ, ᱱᱩᱭ ᱚᱠᱚᱭ ᱠᱟᱱᱟᱭ? ᱱᱩᱭ ᱢᱟ ᱵᱟᱹᱞᱤᱧ ᱪᱤᱱᱦᱟᱹᱣ ᱜᱚᱫ ᱟᱠᱟᱫᱮᱭᱟ ᱱᱟᱦᱟᱜ᱾ ᱟᱪᱪᱷᱟ, ᱴᱷᱤᱠ ᱜᱮᱭᱟ, ᱵᱟᱹᱵᱤᱱ ᱪᱤᱱᱦᱟᱹᱣ ᱠᱟᱫᱟ, ᱪᱮᱫ ᱦᱚᱸ ᱵᱟᱝᱟ, ᱞᱟᱹᱭ ᱟᱹᱵᱤᱱᱟ ᱱᱟᱦᱟᱜ ᱞᱤᱧ, ᱦᱩᱭᱱᱟ? ᱛᱚ ᱱᱩᱭ ᱱᱟᱦᱟᱜ ᱱᱚᱰᱮ ᱢᱮᱱᱟᱭᱟ, ᱱᱩᱭ ᱱᱩᱭ ᱫᱚ ᱯᱚᱱᱰᱤᱛ ᱨᱚᱜᱷᱩᱱᱟᱛᱷ ᱢᱩᱨᱢᱩ ᱠᱟᱱᱟᱭ᱾ ᱟᱪᱪᱷᱟ, ᱱᱩᱭᱟᱜ ᱟᱹᱛᱩ ᱫᱤᱥᱚᱢ ᱛᱟᱭ ᱵᱤᱱ ᱵᱟᱲᱟᱭᱟ? ᱟᱨ ᱱᱩᱭ ᱰᱟᱦᱟᱨᱰᱤ ᱰᱟᱸᱰᱵᱩᱥ ᱠᱚ᱾ ᱟᱹᱰᱤ ᱟᱹᱰᱤ ᱥᱟᱨᱦᱟᱣ, ᱡᱟᱦᱳ ᱟᱹᱵᱤᱱ ᱟᱹᱛᱩ ᱫᱤᱥᱚᱢ ᱵᱤᱱ ᱵᱟᱲᱟᱭ ᱟᱠᱟᱫᱼᱟ᱾ ᱛᱚ ᱱᱩᱭᱟᱜ ᱩᱯᱨᱩᱢ ᱛᱟᱭ ᱪᱮᱫ ᱞᱮᱠᱟ? ᱟᱹᱵᱤᱱ ᱪᱮᱫ ᱞᱮᱠᱟ ᱨᱮᱵᱤᱱ ᱵᱟᱲᱟᱭ ᱟᱠᱟᱫᱮᱭᱟ ᱱᱩᱭ? ᱱᱩᱭ ᱫᱚ ᱢᱟᱱᱮ ᱟᱵᱚ ᱥᱟᱱᱛᱟᱲ ᱚᱞ ᱪᱤᱠᱤ ᱱᱟᱦᱟᱜ ᱟᱡ ᱜᱮ ᱱᱟᱦᱟᱜ ᱤᱭᱟᱹ ᱟᱠᱟᱫ ᱛᱟᱵᱚᱱ, ᱵᱮᱱᱟᱣ ᱟᱠᱟᱫ ᱛᱟᱵᱚᱱ ᱱᱟᱦᱟᱜ᱾ ᱚᱞ ᱪᱤᱠᱤ ᱡᱟᱱᱟᱢ ᱫᱟᱛᱟ ᱢᱮᱱᱛᱮ ᱱᱟᱦᱟᱜ ᱵᱚᱱ ᱢᱮᱛᱟᱭᱟ᱾ ᱦᱳᱭ, ᱦᱳᱭ, ᱦᱳᱭ᱾ ᱟᱨ ᱱᱩᱠᱤᱱ ᱱᱟᱦᱟᱜ, ᱱᱩᱠᱤᱱ? ᱱᱩᱠᱤᱱ ᱫᱚ ᱱᱟᱦᱟᱜ, ᱱᱩᱭ ᱫᱚ ᱯᱚᱱᱰᱤᱛ ᱨᱚᱜᱷᱩᱱᱟᱛᱷ ᱢᱩᱨᱢᱩ ᱠᱟᱱᱟᱭ ᱟᱨ ᱱᱚᱰᱮ ᱫᱚ ᱱᱟᱦᱟᱜ ᱤᱭᱟᱹ ᱵᱟᱹᱦᱩ ᱠᱟᱱᱟ ᱛᱟᱭ᱾ ᱟᱪᱪᱷᱟ, ᱟᱹᱠᱤᱱᱤᱡ ᱵᱟᱹᱦᱩᱣᱟᱜ ᱧᱩᱛᱩᱢ ᱫᱚᱵᱤᱱ ᱵᱟᱲᱟᱭᱟ ᱪᱮ ᱵᱟᱝ ᱜᱮ? ᱵᱟᱝᱟ, ᱵᱟᱹᱞᱤᱧ ᱵᱟᱲᱟᱭ ᱜᱚᱫ ᱟᱠᱟᱫᱼᱟ᱾ ᱟᱪᱪᱷᱟ, ᱴᱷᱤᱠ ᱜᱮᱭᱟ, ᱟᱹᱵᱤᱱ ᱵᱟᱹᱵᱤᱱ ᱵᱟᱲᱟᱭᱟ, ᱟᱡ ᱵᱟᱹᱦᱩᱣᱟᱜ ᱧᱩᱛᱩᱢ ᱫᱚ ᱦᱩᱭᱩᱜ ᱠᱟᱱᱟ ᱱᱚᱦᱟ ᱵᱟᱥᱠᱮ᱾ ᱦᱩᱭᱱᱟ᱾ ᱚ ᱦᱚᱸ᱾ ᱟᱪᱪᱷᱟ, ᱟᱹᱵᱤᱱ ᱚᱞ ᱪᱤᱠᱤ ᱵᱤᱱ ᱵᱟᱲᱟᱭᱟ ᱥᱮ ᱵᱟᱝ ᱜᱮ? ᱦᱳᱭ, ᱵᱟᱰᱟᱭ ᱟᱠᱟᱫ ᱞᱤᱧ᱾ ᱛᱚ, ᱟᱹᱵᱤᱱ ᱚᱞ ᱪᱤᱠᱤ ᱛᱤᱱᱟᱹᱜ ᱫᱤᱱ ᱠᱷᱚᱱᱟᱜ ᱵᱤᱱ ᱚᱞᱚᱜ ᱠᱟᱱᱟ? ᱟᱹᱞᱤᱧ ᱫᱚ ᱢᱟᱱᱮ 1 ᱠᱞᱟᱥ ᱠᱷᱚᱱᱟᱜ ᱜᱮᱞᱤᱧ ᱚᱞᱚᱜ ᱠᱟᱱ ᱛᱟᱦᱮᱱ᱾ ᱟᱪᱪᱷᱟ, ᱟᱹᱵᱤᱱ 10th board ᱵᱤᱱ ᱮᱢ ᱟᱠᱟᱫᱼᱟ ᱚᱞ ᱪᱤᱠᱤ ᱛᱮ? ᱦᱳᱭ, ᱟᱹᱞᱤᱧ ᱫᱚ +2 ᱥᱮᱠᱮᱱᱰ ᱤᱭᱟᱨ ᱨᱮ ᱮᱢ ᱠᱟᱛᱮ ᱱᱤᱛᱚᱜ ᱫᱚ ᱱᱟᱦᱟᱜ ᱦᱩᱱᱟᱹᱝ ᱵᱷᱟᱜᱟᱣ ᱠᱟᱱᱟᱞᱤᱧ ᱚᱞᱚᱜ᱾ ᱟᱪᱪᱷᱟ, ᱚᱞ ᱪᱤᱠᱤ ᱛᱮᱵᱤᱱ ᱚᱞᱚᱜ ᱠᱟᱱ ᱛᱟᱦᱮᱱ ᱛᱚ? ᱟᱪᱪᱷᱟ, ᱱᱚᱰᱮ ᱟᱨ ᱵᱟᱨᱭᱟ ᱪᱤᱛᱟᱹᱨ ᱞᱤᱧ ᱠᱩᱞᱤ ᱵᱤᱱᱟ ᱱᱟᱦᱟᱜ, ᱦᱩᱭᱱᱟ᱾ ᱱᱩᱠᱤᱱ ᱱᱟᱦᱟᱜ ᱡᱟᱦᱟᱸ ᱦᱮᱞᱢᱮᱴ ᱠᱤᱱ ᱥᱟᱵ ᱟᱠᱟᱫ, ᱱᱩᱠᱤᱱᱟᱜ ᱪᱤᱛᱟᱹᱨ ᱤᱭᱟᱹ? ᱵᱟᱝ, ᱵᱟᱹᱞᱤᱧ ᱪᱤᱱᱦᱟᱹᱣ ᱜᱚᱫ ᱟᱠᱟᱫ ᱠᱤᱱᱟ᱾ ᱟᱪᱪᱷᱟ, ᱴᱷᱤᱠ ᱜᱮᱭᱟ, ᱩᱱᱤ ᱵᱟᱹᱵᱤᱱ ᱴᱷᱤᱠᱟᱹ ᱟᱠᱟᱫᱟ, ᱪᱮᱫ ᱦᱚᱸ ᱵᱟᱝᱟ᱾ ᱛᱚ, ᱱᱩᱭ ᱱᱟᱦᱟᱜ, ᱱᱩᱭ ᱱᱟᱦᱟᱜ, ᱱᱩᱭ? ᱦᱮᱸ, ᱱᱩᱭ ᱫᱚ ᱫᱨᱚᱯᱚᱫᱤ ᱢᱩᱨᱢᱩ ᱠᱟᱱᱟᱭ᱾ ᱟᱪᱪᱷᱟ, ᱩᱱᱤᱭᱟᱜ ᱩᱯᱨᱩᱢ ᱟᱹᱵᱤᱱ ᱪᱮᱫ ᱞᱮᱠᱟ ᱨᱮᱵᱤᱱ ᱵᱟᱲᱟᱭᱟ ᱡᱮ ᱟᱵᱚ ᱱᱩᱭ ᱫᱨᱚᱯᱚᱫᱤ ᱢᱩᱨᱢᱩ ᱠᱟᱱᱟ ᱢᱮᱱᱛᱮ? ᱟᱵᱚ ᱱᱚᱣᱟ ᱥᱩᱨ ᱨᱤᱱᱤᱡ ᱠᱟᱱᱟᱭ, ᱡᱮᱦᱮᱛᱩ ᱱᱚᱣᱟ ᱤᱭᱟᱹ ᱵᱟᱰᱟᱭ ᱫᱚᱨᱠᱟᱨ ᱜᱮ ᱪᱮ᱾ ᱟᱪᱪᱷᱟ, ᱱᱩᱭᱟᱜ ᱱᱤᱛᱚᱜ ᱪᱮᱫ ᱯᱚᱫᱚᱵᱤ ᱨᱮ ᱛᱟᱭ ᱢᱮᱱᱟᱜᱼᱟ? ᱦᱮᱸ? ᱢᱚᱦᱟᱨᱟᱥᱴᱨᱚᱯᱚᱛᱤ ᱨᱮ᱾ ᱨᱟᱥᱴᱨᱚᱯᱚᱛᱤ ᱵᱟᱝ? ᱟᱪᱪᱷᱟ, ᱱᱩᱭ ᱦᱚᱸ ᱱᱟᱦᱟᱜ ᱨᱟᱥᱴᱨᱚᱯᱚᱛᱤ, ᱢᱚᱦᱟᱢᱚᱦᱤᱢ ᱫᱨᱚᱯᱚᱫᱤ ᱢᱩᱨᱢᱩ ᱠᱟᱱ ᱜᱮᱭᱟᱭ ᱛᱟᱵᱚᱱ, ᱦᱩᱭᱱᱟ᱾ ᱱᱚᱣᱟ ᱡᱟᱦᱟᱸ ᱡᱚᱠᱷᱚᱱ ᱱᱟᱦᱟᱜ ᱟᱹᱠᱤᱱ ᱯᱷᱞᱟᱭᱤᱴ ᱨᱮᱠᱤᱱ ᱫᱮᱡᱚᱜ ᱠᱟᱱ ᱛᱟᱦᱮᱸᱫ, ᱩᱱ ᱵᱮᱲᱟ ᱨᱮᱭᱟᱜ ᱪᱤᱛᱟᱹᱨ ᱠᱟᱱ ᱛᱟᱦᱮᱸ ᱠᱟᱱᱟ, ᱦᱩᱭᱱᱟ᱾ ᱟᱪᱪᱷᱟ᱾ ᱟᱨ ᱱᱩᱠᱤᱱ ᱪᱮᱛᱟᱱ ᱨᱮ ᱡᱟᱦᱟᱸ ᱢᱮᱱᱟᱜ ᱟᱠᱟᱫ ᱠᱤᱱᱟ? ᱱᱩᱭ ᱫᱚ ᱤᱭᱟᱹ ᱥᱤᱝᱨᱟᱹᱭ ᱢᱟᱨᱰᱤ ᱠᱟᱱᱟᱭ, ᱵᱟᱝ, ᱥᱤᱝᱨᱟᱹᱭ ᱥᱚᱨᱮᱱ᱾ ᱟᱪᱪᱷᱟ, ᱱᱩᱭ ᱦᱚᱸᱵᱤᱱ ᱴᱷᱤᱠᱟᱹ ᱟᱠᱟᱫᱮ ᱜᱮᱭᱟ, ᱱᱩᱭ ᱫᱚ ᱱᱟᱦᱟᱜ ᱨᱚᱠ ᱥᱴᱟᱨ ᱥᱤᱝᱨᱟᱹᱭ ᱥᱚᱨᱮᱱ ᱠᱟᱱᱟᱭ᱾ ᱛᱚ ᱱᱩᱭ ᱱᱟᱦᱟᱜ ᱪᱮᱫ ᱞᱮᱠᱟ ᱨᱮ ᱦᱚᱲ ᱠᱚ ᱩᱯᱨᱩᱢ ᱟᱠᱟᱫᱮᱭᱟ? ᱱᱩᱭ ᱫᱚ ᱡᱮᱦᱮᱛᱩ, ᱦᱳᱭ, ᱤᱭᱟᱹ ᱥᱟᱱᱛᱟᱲ ᱥᱤᱝᱜᱟᱨ ᱠᱟᱱᱟᱭ, ᱢᱟᱱᱮ ᱵᱮᱥ ᱪᱮᱦᱨᱟ ᱛᱮ ᱥᱮᱨᱮᱧᱟ ᱟᱨ ᱤᱭᱟᱹ ᱡᱚᱛᱚ ᱞᱮᱠᱟᱱᱟᱜ ᱜᱮ ᱢᱟᱲᱟᱝ ᱠᱷᱚᱱᱟᱜ ᱜᱮ ᱤᱭᱟᱹ ᱦᱤᱱᱫᱤ ᱯᱷᱤᱞᱢ ᱠᱚᱨᱮᱱᱟᱜ ᱡᱚᱛᱚᱱᱟᱜ ᱨᱮᱱᱟᱜ ᱤᱭᱟᱹ ᱰᱚᱵᱤᱝ ᱠᱟᱛᱮ ᱟᱡ ᱜᱮ ᱟᱲᱟᱜᱟ᱾ ᱟᱪᱪᱷᱟ, ᱴᱷᱤᱠ ᱜᱮᱭᱟ, ᱟᱹᱞᱤᱧ ᱱᱟᱦᱟᱜ ᱡᱟᱦᱟᱸ ᱛᱤᱱᱟᱹᱜ ᱠᱩᱠᱞᱤ ᱞᱤᱧ ᱫᱚᱦᱚ ᱞᱮᱜᱼᱟ, ᱚᱱᱟᱨᱮ ᱟᱹᱵᱤᱱ ᱞᱟᱜᱽᱵᱷᱟᱜᱽ ᱟᱹᱰᱤ ᱰᱷᱮᱨ ᱠᱩᱥᱪᱟᱱ ᱨᱮ ᱴᱷᱤᱠ ᱵᱤᱱ ᱮᱢ ᱟᱠᱟᱫᱼᱟ᱾ ᱛᱚ ᱟᱹᱞᱤᱧ ᱯᱟᱥᱴᱟ ᱥᱮᱱ ᱠᱷᱚᱱᱟᱜ ᱱᱟᱦᱟᱜ ᱜᱤᱯᱷᱴ ᱞᱤᱧ ᱮᱢᱟᱵᱤᱱ ᱠᱟᱱᱟ, ᱦᱩᱭᱱᱟ᱾ ᱟᱨ ᱱᱚᱜᱼᱚᱭ ᱱᱟᱦᱟᱜ ᱥᱟᱢᱱᱟ ᱨᱮ ᱟᱵᱚᱣᱟᱜ ᱡᱟᱦᱟᱸ ᱱᱟᱦᱟᱜ ᱢᱮᱱᱟᱜᱼᱟ ᱱᱤᱛᱚᱜ ᱚᱞ ᱪᱤᱠᱤ ᱢᱤᱥᱚᱱ, ᱛᱚ ᱚᱱᱟ ᱵᱟᱨᱮ ᱛᱮᱦᱚᱸ ᱟᱹᱰᱤ ᱡᱚᱨᱩᱨᱤ ᱜᱮᱭᱟ, ᱡᱚᱛᱚ ᱦᱚᱲ ᱜᱮ ᱥᱟᱱᱛᱟᱲ ᱚᱞ ᱵᱚᱱ ᱪᱮᱫᱚᱜᱼᱟ, ᱦᱩᱭᱱᱟ᱾ ᱦᱳᱭ, ᱦᱳᱭ᱾ ᱟᱨ ᱚᱱᱟ ᱡᱚᱥ ᱚᱞ ᱪᱤᱠᱤ ᱨᱮ ᱟᱵᱚᱱ ᱡᱮᱢᱚᱱ ᱡᱚᱥ ᱨᱮᱵᱚᱱ ᱛᱟᱦᱮᱱᱟ᱾ ᱛᱚ ᱟᱹᱞᱤᱧ ᱱᱟᱦᱟᱜ ᱱᱚᱰᱮ ᱨᱟᱦᱟ ᱨᱟᱦᱟᱞᱟ ᱤᱭᱩᱴᱩᱵᱽ ᱪᱮᱱᱮᱞ ᱯᱟᱦᱴᱟ ᱠᱷᱚᱱ ᱠᱤᱪᱷᱤ ᱦᱩᱰᱤᱧ ᱞᱮᱠᱟᱱ ᱜᱤᱯᱷᱴ ᱞᱤᱧ ᱮᱢᱟ ᱟᱹᱠᱤᱱ ᱠᱟᱱᱟ, ᱟᱨ ᱟᱹᱠᱤᱱᱟᱜ ᱱᱟᱦᱟᱜ ᱫᱚᱦᱲᱟ ᱫᱷᱟᱣ ᱛᱮ ᱩᱯᱨᱩᱢ ᱠᱤᱱ ᱞᱟᱹᱭᱟ, ᱤᱱᱟᱹ ᱯᱚᱨᱮ ᱱᱟᱦᱟᱜ ᱜᱤᱯᱷᱴ ᱞᱤᱧ ᱮᱢᱟ ᱠᱤᱱᱟ᱾ ᱟᱹᱞᱤᱧ ᱫᱚ ᱡᱟᱥᱟᱭ ᱧᱩᱛᱩᱢ ᱟᱹᱞᱤᱧᱟᱜ, ᱡᱟᱥᱟᱭ ᱵᱮᱥᱨᱟ ᱱᱟᱦᱟᱜ ᱴᱟᱭᱴᱮᱞ ᱫᱚ ᱛᱟᱞᱮ᱾ ᱟᱹᱛᱩ ᱫᱚ ᱱᱚᱰᱮ ᱠᱟᱱᱠᱷᱟ, ᱰᱤᱥᱴ ᱠᱚᱫᱚ ᱢᱚᱭᱩᱨᱵᱷᱚᱸᱡᱽ ᱟᱨ ᱥᱴᱮᱴ ᱫᱚ ᱛᱟᱞᱮ ᱦᱩᱭᱩᱜ ᱠᱟᱱᱟ ᱳᱰᱤᱥᱟ᱾ ᱦᱳᱭ, ᱵᱞᱚᱠ ᱫᱚ ᱱᱟᱦᱟᱜ ᱱᱚᱰᱮ ᱡᱟᱢᱫᱟ ᱜᱮ᱾ ᱱᱤᱛᱚᱜ ᱱᱟᱦᱟᱜ ᱟᱹᱞᱤᱧ ᱜᱤᱯᱷᱴ ᱞᱤᱧ ᱮᱢᱟ ᱟᱹᱠᱤᱱ ᱠᱟᱱᱟ᱾ ᱚᱞ ᱪᱤᱠᱤ ᱪᱮᱫᱚᱜ ᱞᱟᱹᱜᱤᱫ ᱯᱚᱛᱚᱵ ᱢᱤᱫᱴᱟᱝ ᱟᱨ ᱢᱤᱫᱴᱟᱝ ᱯᱮᱱ ᱜᱤᱯᱷᱴ ᱢᱮᱱᱟᱜᱼᱟ᱾ ᱦᱩᱭᱱᱟ᱾ ᱟᱨ ᱱᱚᱣᱟ ᱜᱤᱯᱷᱴ ᱱᱟᱦᱟᱜ ᱱᱤᱛᱚᱜ ᱱᱚᱰᱮ ᱞᱤᱧ ᱦᱟᱹᱴᱤᱧ ᱟᱹᱠᱤᱱ ᱠᱟᱱᱟ᱾ ᱠᱩᱞᱤ ᱠᱚᱣᱟ᱾ ᱵᱤᱴᱤ, ᱡᱚᱦᱟᱨ ᱜᱮ᱾ ᱡᱚᱦᱟᱨ ᱜᱮ᱾ ᱟᱹᱵᱤᱱ ᱫᱚ ᱱᱟᱦᱟᱜ ᱚᱠᱟ ᱠᱷᱚᱱᱟᱜ ᱵᱤᱱ ᱦᱮᱡ ᱟᱠᱟᱱᱟ? ᱟᱹᱞᱤᱧ ᱫᱚ ᱵᱤᱨᱵᱷᱩᱢ ᱠᱷᱚᱱᱟᱜ ᱞᱤᱧ ᱦᱮᱡ ᱟᱠᱟᱱᱟ᱾ ᱟᱪᱪᱷᱟ, ᱧᱩᱛᱩᱢ ᱛᱟᱹᱵᱤᱱ ᱫᱚ? ᱨᱚᱥᱢᱤ ᱦᱮᱢᱵᱨᱚᱢ᱾ ᱟᱪᱪᱷᱟ, ᱱᱚᱣᱟ ᱯᱟᱠᱲᱟ ᱡᱟᱱᱛᱷᱟᱲ ᱫᱚ ᱱᱤᱭᱟᱹ ᱫᱷᱟᱣ ᱯᱷᱟᱥᱴ ᱴᱟᱭᱤᱢ ᱜᱮᱵᱤᱱ ᱦᱤᱡᱩᱜ ᱠᱟᱱ ᱛᱟᱦᱮᱸᱱ ᱪᱮ ᱡᱟᱣ ᱦᱚᱸᱵᱤᱱ ᱦᱤᱡᱩᱜ ᱠᱟᱱ? ᱦᱮᱸ, ᱡᱟᱣ ᱦᱚᱸᱞᱤᱧ ᱦᱮᱡ ᱟᱠᱟᱱ ᱜᱮᱭᱟ ᱦᱮᱡ ᱫᱚ᱾ ᱟᱪᱪᱷᱟ, ᱡᱟᱣ ᱠᱷᱚᱱᱟᱜ ᱱᱤᱭᱟᱹ ᱫᱷᱟᱣ ᱫᱚ ᱱᱟᱥᱮᱱᱟᱜ ᱯᱟᱞᱮᱱ ᱱᱟᱦᱟᱜ ᱵᱷᱤᱲ ᱯᱷᱟᱸᱠᱟ ᱧᱚᱜ ᱜᱮᱭᱟ, ᱪᱮᱫᱟᱜ ᱥᱮ ᱫᱟᱜ ᱟᱹᱰᱤ ᱥᱚᱠᱛᱚᱭ ᱫᱟᱜ ᱟᱠᱟᱫ ᱛᱮ ᱱᱟᱦᱟᱜ ᱦᱚᱲ ᱠᱚ ᱵᱟᱝ ᱠᱚ ᱡᱟᱣᱨᱟ ᱫᱟᱲᱮ ᱟᱠᱟᱫᱟ᱾ ᱛᱚᱵᱮ ᱨᱮᱦᱚᱸ ᱟᱹᱰᱤ ᱰᱷᱮᱨ ᱠᱚ ᱡᱟᱣᱨᱟ ᱟᱠᱟᱱᱟ᱾ ᱛᱚ ᱟᱹᱵᱤᱱ ᱱᱤᱭᱟᱹ ᱫᱷᱟᱣ ᱫᱚ ᱵᱚᱸᱜᱟ ᱵᱩᱨᱩ ᱵᱟᱠᱷᱨᱟ ᱪᱮ ᱱᱤᱝᱠᱟᱹ ᱠᱷᱟᱹᱞᱤ ᱧᱮᱧᱮᱞ ᱜᱮᱵᱤᱱ ᱦᱮᱡ ᱟᱠᱟᱱᱟ? ᱱᱤᱝᱠᱟᱹ ᱧᱮᱧᱮᱞ ᱜᱮ, ᱱᱤᱭᱟᱹ ᱡᱚᱠᱷᱟ ᱫᱚ ᱫᱟᱜ ᱠᱮᱜᱼᱟᱭ ᱥᱮ ᱚᱱᱟᱛᱮ᱾ ᱛᱚ ᱟᱹᱞᱤᱧ ᱞᱤᱧ ᱞᱟᱹᱭᱮᱫ ᱛᱟᱦᱮᱱ, ᱟᱹᱞᱤᱧ ᱴᱷᱮᱱ ᱱᱚᱰᱮ ᱠᱤᱪᱷᱤ ᱜᱟᱱ ᱪᱤᱛᱟᱹᱨ ᱞᱤᱧ ᱥᱟᱵ ᱟᱠᱟᱫᱼᱟ, ᱛᱚ ᱚᱱᱟ ᱪᱤᱛᱟᱹᱨ ᱧᱮᱞ ᱠᱟᱛᱮ ᱟᱹᱵᱤᱱ ᱵᱤᱱ ᱞᱟᱹᱭ ᱞᱮᱠᱷᱟᱱ, ᱟᱨ ᱟᱹᱞᱤᱧ ᱯᱟᱦᱴᱟ ᱥᱮᱱ ᱪᱮᱫ ᱞᱤᱧ ᱢᱮᱱᱟ, ᱨᱟᱦᱟ ᱨᱟᱦᱞᱟ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱠᱤᱪᱷᱤ ᱜᱟᱱ ᱜᱤᱯᱷᱴ ᱦᱚᱸ ᱢᱮᱱᱟᱜ ᱟᱠᱟᱫᱼᱟ, ᱛᱚ ᱜᱤᱯᱷᱴ ᱨᱤᱱᱤᱡ ᱦᱚᱠᱫᱟᱨ ᱵᱤᱱ ᱦᱩᱭ ᱫᱟᱲᱮᱭᱟᱜᱼᱟ᱾ ᱛᱚ ᱞᱟᱹᱭᱟᱵᱤᱱ ᱥᱮ ᱵᱟᱝ? ᱞᱟᱹᱭ ᱫᱚ ᱯᱟᱞᱮᱱ ᱵᱟᱹᱞᱤᱧ ᱞᱟᱹᱭ ᱫᱟᱲᱮᱭᱟᱜᱼᱟ ᱟᱫᱚ᱾ ᱛᱚ ᱧᱮᱞ ᱠᱟᱛᱮ ᱵᱤᱱ ᱞᱟᱹᱭᱟ, ᱛᱚ ᱩᱱᱠᱩ ᱪᱤᱛᱟᱹᱨ ᱵᱤᱱ ᱧᱮᱞ ᱴᱷᱤᱠᱟᱹ ᱠᱚ ᱠᱷᱟᱱ ᱵᱤᱱ ᱞᱟᱹᱭᱟ ᱚᱱᱠᱟ᱾ ᱛᱚ ᱚᱞ ᱟᱹᱵᱤᱱ ᱛᱤᱱᱟᱹᱜ ᱵᱤᱱ ᱚᱞ ᱟᱠᱟᱫᱼᱟ? ᱚᱞ ᱫᱚ ᱠᱚᱢ ᱜᱮᱞᱤᱧ ᱚᱞ ᱟᱠᱟᱫᱼᱟ᱾ ᱛᱚᱵᱮ ᱨᱮᱦᱚᱸ? 10 ᱵᱳᱨᱰ ᱵᱟᱹᱞᱤᱧ ᱮᱢ ᱟᱠᱟᱫᱼᱟ᱾ ᱟᱨ ᱥᱟᱱᱛᱟᱲ ᱛᱮ ᱚᱞᱚᱜ ᱵᱤᱱ ᱵᱟᱲᱟᱭᱟ? ᱥᱟᱱᱛᱟᱲ ᱛᱮ ᱵᱟᱝᱟ, ᱥᱟᱱᱛᱟᱲ ᱛᱮ ᱵᱟᱹᱞᱤᱧ ᱚᱞ ᱟᱠᱟᱫᱼᱟ᱾ ᱟᱪᱪᱷᱟ, ᱱᱤᱛᱚᱜ ᱡᱩᱫᱤ ᱟᱹᱵᱤᱱ ᱥᱟᱱᱛᱟᱲ ᱛᱮ ᱚᱞᱚᱜ ᱠᱚ ᱢᱮᱛᱟᱵᱤᱱᱟ, ᱚᱞᱚᱜ ᱵᱤᱱ ᱪᱮᱫᱚᱜᱼᱟ ᱥᱮ ᱵᱟᱝ ᱜᱮ? ᱪᱮᱫᱚᱜ ᱜᱮᱭᱟᱞᱤᱧ ᱪᱮᱫ ᱫᱚ, ᱚᱞᱚᱜ ᱡᱩᱫᱤ ᱠᱚ ᱞᱟᱹᱭ ᱠᱷᱟᱱ ᱫᱚ᱾ ᱛᱚ ᱟᱹᱰᱤ ᱟᱹᱰᱤ ᱥᱟᱨᱦᱟᱣ᱾ ᱛᱚ ᱚᱞᱚᱜ ᱨᱮᱭᱟᱜ ᱫᱚ ᱢᱚᱱᱮ ᱢᱮᱱᱟᱜ ᱟᱠᱟᱫ ᱜᱮᱭᱟ, ᱟᱨ ᱱᱟᱦᱟᱜ ᱯᱟᱞᱮᱱ ᱥᱟᱯᱳᱨᱴ ᱦᱚᱲ ᱠᱚ ᱵᱟᱹᱱᱩᱜ ᱠᱚ ᱛᱟᱭ ᱛᱮ ᱵᱟᱝ ᱜᱮ᱾ ᱛᱚ ᱟᱹᱞᱤᱧ ᱪᱤᱛᱟᱹᱨ ᱞᱤᱧ ᱫᱮᱠᱷᱟᱣ ᱟᱵᱤᱱ ᱠᱟᱱᱟ, ᱦᱩᱭᱱᱟ? ᱛᱚ ᱱᱩᱠᱩ ᱪᱤᱛᱟᱹᱨ ᱧᱮᱞ ᱟᱛᱮ ᱱᱟᱦᱟᱜ ᱟᱹᱵᱤᱱ ᱧᱩᱛᱩᱢ ᱞᱟᱹᱭ ᱵᱤᱱ᱾ ᱯᱩᱭᱞᱩ ᱪᱤᱛᱟᱹᱨ ᱧᱮᱞ ᱟᱛᱮᱱ ᱞᱟᱹᱭ ᱵᱤᱱ᱾ ᱧᱩᱛᱩᱢ ᱵᱟᱹᱞᱤᱧ ᱞᱟᱹᱭ ᱫᱟᱲᱮᱭᱟᱜᱼᱟ, ᱪᱮᱫᱟᱜ ᱥᱮ ᱵᱟᱹᱞᱤᱧ ᱧᱮᱞ ᱵᱟᱲᱟ ᱟᱠᱟᱫ ᱠᱚᱣᱟ ᱛᱚ, ᱥᱟᱱᱛᱟᱲ ᱛᱮ ᱵᱟᱹᱞᱤᱧ ᱚᱞ ᱟᱠᱟᱱ ᱫᱚ᱾ ᱟᱪᱪᱷᱟ, ᱴᱷᱤᱠ ᱜᱮᱭᱟ᱾ ᱚᱱᱟ ᱤᱭᱩᱴᱩᱵᱽ ᱪᱮᱱᱮᱞ ᱠᱚᱢᱟ ᱯᱟᱞᱮᱱ ᱦᱟᱸᱜ ᱵᱤᱱ ᱧᱮᱞ ᱵᱟᱲᱟᱭ ᱜᱮᱭᱟ, ᱢᱟᱨᱟᱝ ᱢᱳᱵᱟᱭᱤᱞ ᱢᱮᱱᱟᱜ ᱜᱮᱭᱟ᱾ ᱛᱚ ᱟᱨ ᱢᱤᱫᱴᱟᱝ ᱪᱤᱛᱟᱹᱨ ᱞᱤᱧ ᱫᱮᱠᱷᱟᱣ ᱟᱵᱤᱱ ᱠᱟᱱᱟ ᱱᱟᱦᱟᱜ᱾ ᱵᱟᱹᱞᱤᱧ ᱞᱟᱹᱭ ᱠᱮᱭᱟ᱾ ᱟᱪᱪᱷᱟ, ᱴᱷᱤᱠ ᱜᱮᱭᱟ᱾ ᱱᱩᱭ ᱵᱤᱱ ᱧᱮᱞ ᱟᱠᱟᱫᱟ ᱥᱮ ᱵᱟᱝ ᱜᱮ? ᱱᱩᱭ ᱫᱚ ᱯᱷᱳᱴᱳ ᱠᱚᱨᱮ ᱞᱤᱧ ᱧᱮᱞ ᱵᱟᱲᱟ ᱟᱠᱟᱫᱮᱭᱟ᱾ ᱚᱠᱚᱭ ᱠᱟᱱᱟᱭ? ᱫᱨᱚᱯᱚᱫᱤ ᱢᱩᱨᱢᱩ᱾ ᱟᱪᱪᱷᱟ, ᱱᱩᱭ ᱱᱤᱛᱚᱜ ᱚᱠᱟ ᱯᱚᱫᱚᱵᱤ ᱨᱮ ᱢᱮᱱᱟᱭᱟ? ᱱᱩᱭ ᱱᱚᱣᱟ ᱢᱟ ᱨᱟᱥᱴᱨᱚᱯᱚᱛᱤ ᱤᱭᱟᱹ ᱨᱮ ᱫᱩᱲᱩᱵ ᱟᱠᱟᱱᱟᱭ ᱱᱩᱭ ᱢᱟ᱾ ᱟᱪᱪᱷᱟ, ᱟᱪᱪᱷᱟ᱾ ᱛᱚ ᱟᱹᱰᱤ ᱟᱹᱰᱤ ᱥᱟᱨᱦᱟᱣ᱾ ᱛᱚ ᱵᱟᱨᱭᱟ ᱯᱮᱭᱟ ᱯᱷᱳᱴᱳ ᱠᱷᱚᱱ ᱱᱟᱦᱟᱜ ᱢᱤᱫᱴᱟᱝ ᱧᱩᱛᱩᱢ ᱠᱤᱱ ᱞᱟᱹᱭ ᱠᱮᱜᱼᱟ᱾ ᱛᱚ ᱟᱨ ᱵᱟᱨᱭᱟ ᱯᱷᱳᱴᱳ ᱞᱤᱧ ᱫᱮᱠᱷᱟᱣ ᱟᱵᱤᱱᱟ ᱱᱟᱦᱟᱜ, ᱦᱩᱭᱱᱟ? ᱱᱩᱭ? ᱱᱩᱭ ᱫᱚ ᱯᱚᱱᱰᱤᱛ ᱨᱚᱜᱷᱩ ᱢᱩᱨᱢᱩ᱾ ᱟᱪᱪᱷᱟ, ᱱᱩᱭ ᱫᱚᱵᱤᱱ ᱩᱨᱩᱢ ᱟᱠᱟᱫᱮ ᱜᱮᱭᱟ? ᱦᱳᱭ, ᱱᱩᱭ ᱫᱚᱞᱤᱧ ᱩᱭᱦᱟᱹᱨ ᱟᱠᱟᱫᱮ ᱜᱮᱭᱟ᱾ ᱟᱪᱪᱷᱟ, ᱴᱷᱤᱠ ᱜᱮᱭᱟ᱾ ᱟᱨ ᱱᱩᱭ ᱫᱚ? ᱱᱩᱭ ᱢᱟ ᱱᱤᱨᱢᱚᱞᱟ ᱥᱚᱨᱮᱱ ᱥᱮ ᱪᱤᱞᱤ ᱛᱮ ᱧᱩᱛᱩᱢ ᱢᱟ ᱩᱱᱟᱹᱜ ᱢᱟ ᱵᱟᱹᱞᱤᱧ ᱧᱮᱞ ᱵᱟᱲᱟᱭᱟ ᱤᱭᱩᱴᱩᱵᱽ ᱠᱚᱨᱮ ᱛᱚ, ᱱᱟᱥᱮ ᱱᱟᱥᱮ ᱞᱤᱧ ᱵᱟᱰᱟᱭ ᱫᱷᱟᱨᱟᱭᱟ᱾ ᱱᱩᱭ ᱫᱚ ᱱᱟᱦᱟᱜ ᱟᱵᱚᱭᱤᱡ ᱥᱟᱱᱛᱟᱲ ᱤᱱᱰᱟᱥᱴᱨᱤ ᱨᱤᱱᱤᱡ ᱥᱮᱨᱮᱧ ᱟᱹᱰᱤ ᱱᱟᱯᱟᱭ ᱱᱟᱯᱟᱭ ᱥᱮᱨᱮᱧᱟ᱾ ᱟᱨ ᱱᱩᱭ ᱡᱟᱦᱟᱸ ᱱᱟᱦᱟᱜ ᱯᱚᱱᱰᱤᱛ ᱨᱚᱜᱷᱩᱱᱟᱛᱷ ᱢᱩᱨᱢᱩ ᱫᱚ ᱟᱵᱚᱭᱤᱡ ᱡᱟᱦᱟᱸ ᱱᱟᱦᱟᱜ ᱚᱞ ᱪᱤᱠᱤ ᱞᱤᱯᱤ ᱛᱟᱵᱚᱱ ᱱᱟᱦᱟᱜ ᱡᱟᱦᱟᱸ ᱟᱡ ᱡᱟᱱᱟᱢ ᱫᱟᱛᱟ ᱠᱟᱱᱟᱭ ᱛᱟᱵᱚᱱ᱾ ᱦᱩᱭᱱᱟ? ᱛᱚ ᱟᱨ ᱢᱤᱫᱴᱟᱝ ᱟᱹᱞᱤᱧ ᱞᱟᱥᱴ ᱨᱮᱞᱤᱧ ᱫᱮᱠᱷᱟᱣ ᱟᱵᱮᱱ ᱠᱟᱱᱟ᱾ ᱦᱩᱭᱱᱟ? ᱱᱩᱭ ᱵᱟᱹᱞᱤᱧ ᱪᱤᱱᱦᱟᱹᱣ ᱟᱠᱟᱫᱮᱭᱟ, ᱚᱠᱚᱭ ᱠᱟᱱᱟᱭ ᱢᱮᱱᱛᱮ᱾ ᱟᱪᱪᱷᱟ, ᱱᱩᱭ ᱫᱚ ᱱᱟᱦᱟᱜ ᱦᱩᱭᱩᱜ ᱠᱟᱱᱟ ᱛᱟᱵᱚ ᱨᱚᱠ ᱥᱴᱟᱨ ᱥᱤᱝᱨᱟᱹᱭ ᱥᱚᱨᱮᱱ᱾ ᱱᱩᱭ ᱦᱚᱸ ᱟᱭᱢᱟ ᱜᱮ ᱥᱮᱨᱮᱧ ᱦᱚᱸᱭ ᱥᱮᱨᱮᱧᱟ ᱟᱨ ᱢᱤᱭᱩᱡᱤᱠ ᱦᱚᱸᱭ ᱢᱤᱭᱩᱡᱤᱠᱟ᱾ ᱦᱩᱭᱱᱟ? ᱱᱩᱭ ᱡᱟᱦᱟᱸ ᱞᱤᱧ ᱫᱮᱠᱷᱟᱣᱟᱫ ᱵᱤᱱ ᱛᱟᱦᱮᱸ ᱠᱟᱱᱟ, ᱱᱩᱭ ᱫᱚ ᱱᱟᱦᱟᱜ ᱞᱚᱵᱚ ᱦᱟᱸᱥᱫᱟ, ᱡᱟᱦᱟᱸ ᱫᱚ ᱦᱟᱸᱜ ᱵᱚᱱ ᱦᱟᱸᱜ ᱠᱚ ᱢᱮᱱᱮᱜᱼᱟ ᱤᱱᱴᱟᱨᱱᱮᱥᱱᱟᱞ ᱵᱞᱚᱜᱟᱨ ᱢᱮᱱᱛᱮ᱾ ᱧᱮᱞ ᱵᱟᱲᱟ ᱠᱟᱭ ᱜᱮᱭᱟ ᱵᱤᱱ ᱧᱮᱞ ᱫᱚ? ᱦᱳᱭ, ᱧᱮᱞ᱾ ᱧᱩᱛᱩᱢ ᱯᱟᱞᱮᱱ ᱧᱩᱛᱩᱢ ᱵᱟᱹᱞᱤᱧ ᱵᱟᱰᱟᱭᱟ᱾ ᱟᱨ ᱱᱩᱭ ᱡᱟᱦᱟᱸ ᱞᱤᱧ ᱫᱮᱠᱷᱟᱣ ᱟᱠᱟᱫ ᱵᱤᱱᱟ, ᱱᱤᱛᱚᱜ ᱫᱚ ᱱᱟᱦᱟᱜ ᱟᱵᱚ ᱳᱰᱤᱥᱟ ᱨᱮ ᱢᱮᱱᱟᱭᱟ ᱱᱟᱦᱟᱜ ᱢᱩᱠᱷᱭᱚᱢᱚᱱᱛᱨᱤ ᱢᱳᱦᱚᱱ ᱢᱟᱹᱡᱷᱤ ᱢᱮᱱᱛᱮ᱾ ᱦᱩᱭᱱᱟ? ᱛᱚ ᱱᱩᱠᱩ ᱠᱚᱫᱚ ᱠᱟᱹᱴᱤᱡ ᱪᱤᱱᱦᱟᱹᱣ ᱧᱚᱜ ᱟᱠᱟ ᱠᱚ ᱫᱚᱨᱠᱟᱨ ᱜᱮ᱾ ᱟᱨ ᱪᱮᱫ ᱞᱤᱧ ᱞᱟᱹᱭᱟ, ᱟᱹᱵᱤᱱ ᱢᱟ ᱩᱱᱟᱹᱜ ᱜᱟᱱ ᱠᱚᱥᱪᱮᱱ ᱞᱤᱧ ᱠᱩᱞᱤ ᱠᱮᱫ ᱵᱤᱱᱟ, ᱟᱹᱰᱤ ᱡᱟᱹᱥᱛᱤ ᱵᱟᱝ ᱵᱤᱱ ᱞᱟᱹᱭ ᱞᱮᱜᱼᱟ᱾ ᱛᱚ ᱟᱹᱞᱤᱧ ᱯᱟᱦᱴᱟ ᱥᱮᱱ ᱠᱷᱚᱱ ᱢᱤᱫᱴᱟᱝ ᱜᱤᱯᱷᱴ ᱫᱚ ᱱᱟᱦᱟᱜ ᱱᱤᱦᱟᱹᱛ ᱞᱤᱧ ᱮᱢᱟ ᱟᱹᱵᱤᱱ ᱜᱮᱭᱟ, ᱪᱮᱫᱟᱜ ᱥᱮ ᱵᱟᱨᱭᱟ ᱯᱮᱭᱟ ᱠᱚᱥᱪᱮᱱ ᱨᱮ ᱮᱱᱥᱚᱨ ᱵᱤᱱ ᱮᱢ ᱟᱠᱟᱜᱼᱟ᱾ ᱟᱪᱪᱷᱟ, ᱱᱚᱜᱼᱚᱭ ᱱᱟᱦᱟᱜ ᱱᱤᱛᱚᱜ ᱟᱹᱞᱤᱧ ᱜᱤᱯᱷᱴ ᱞᱤᱧ ᱮᱢᱟ ᱟᱹᱵᱤᱱ ᱠᱟᱱᱟ᱾ ᱟᱹᱵᱤᱱ ᱵᱤᱱ ᱞᱟᱹᱭᱮᱫ ᱛᱟᱦᱮᱱ ᱪᱮ ᱥᱟᱱᱛᱟᱲ ᱚᱞᱚᱜ ᱵᱟᱝᱞᱤᱧ ᱵᱟᱲᱟᱭᱟ, ᱟᱨ ᱟᱵᱚᱣᱟᱜ ᱢᱟᱲᱟᱝ ᱨᱮ ᱢᱮᱱᱟᱜᱼᱟ ᱱᱤᱛᱚᱜ, ᱪᱮᱫ ᱞᱤᱧ ᱢᱮᱱᱟ, ᱚᱞ ᱪᱤᱠᱤ ᱢᱤᱥᱚᱱ 2025᱾ ᱦᱩᱭᱱᱟ? ᱛᱚ ᱱᱚᱣᱟ ᱥᱟᱱᱛᱟᱲ ᱵᱳᱭ ᱞᱤᱧ ᱮᱢᱟᱵᱤᱱ ᱠᱟᱱᱟ ᱪᱮᱫᱚᱜ ᱵᱟᱠᱷᱨᱟ᱾ ᱟᱹᱵᱤᱱ ᱪᱮᱫ ᱟᱛᱮᱱ ᱟᱵᱚ ᱚᱞ ᱪᱤᱠᱤ ᱢᱤᱥᱚᱱ ᱨᱮ ᱟᱹᱵᱤᱱ ᱦᱚᱸ ᱵᱷᱟᱜᱽ ᱦᱟᱛᱟᱣ ᱵᱤᱱ, ᱟᱨ ᱟᱵᱚ ᱚᱞ ᱪᱤᱠᱤ ᱢᱤᱥᱚᱱ ᱡᱮᱢᱚᱱ ᱡᱚᱛᱚ ᱦᱚᱲ ᱛᱮᱜᱮ ᱵᱚᱱ ᱠᱩᱨᱩᱢᱩᱴᱩᱭᱟ᱾ ᱦᱩᱭᱱᱟ? ᱟᱪᱪᱷᱟ, ᱟᱨ ᱱᱩᱭ ᱱᱟᱦᱟᱜ, ᱱᱩᱭ ᱪᱤᱛᱟᱹᱨ ᱱᱟᱦᱟᱜ ᱧᱮᱞᱮ ᱵᱤᱱ᱾ ᱱᱩᱭ ᱫᱚ ᱞᱚᱵᱚ ᱦᱟᱸᱥᱫᱟᱜ ᱠᱟᱱᱟᱭ᱾ ᱟᱵᱚ ᱢᱟᱱᱮ ᱪᱮᱫ ᱞᱮᱠᱟ ᱤᱭᱩᱴᱩᱵᱽ ᱪᱮᱱᱮᱞ ᱨᱤᱱᱤᱡ ᱟᱹᱰᱤ ᱯᱷᱮᱢᱚᱥ ᱤᱭᱟᱹ ᱠᱟᱱᱟᱭ, ᱤᱭᱩᱴᱩᱵᱟᱨ ᱠᱟᱱᱟᱭ᱾ ᱦᱳᱭ, ᱤᱱᱟᱹᱜ ᱜᱮᱞᱤᱧ ᱵᱟᱲᱟᱭᱟ᱾ ᱟᱪᱪᱷᱟ, ᱱᱩᱭ ᱫᱚ ᱱᱟᱦᱟᱜ ᱵᱤᱱ ᱧᱮᱞ ᱟᱠᱟᱫᱮ ᱜᱮᱭᱟ, ᱤᱭᱩᱴᱩᱵᱽ ᱠᱚᱨᱮ ᱵᱤᱱ ᱧᱮᱞ ᱵᱟᱲᱟ ᱟᱠᱟᱫᱟ᱾ ᱱᱩᱭ ᱫᱚ ᱱᱟᱦᱟᱜ ᱟᱵᱚ ᱤᱱᱴᱟᱨᱱᱮᱥᱱᱟᱞ ᱵᱞᱚᱜᱟᱨ ᱠᱟᱱᱟᱭ ᱢᱮᱱᱛᱮ ᱱᱟᱦᱟᱜ ᱵᱚᱱ ᱢᱮᱛᱟᱭᱟ ᱢᱮᱱᱛᱮ ᱵᱟ᱾ ᱟᱨ ᱦᱚᱞᱟ ᱢᱟᱫᱷᱮᱨ ᱜᱮ ᱱᱟᱦᱟᱜ ᱛᱟᱭ ᱟᱡᱟᱜ 1 ᱢᱤᱞᱤᱭᱚᱱ ᱥᱟᱵᱥᱠᱨᱟᱭᱵᱟᱨ ᱨᱮᱭᱟᱜ ᱢᱤᱫᱴᱟᱝ ᱥᱮᱞᱤᱵᱨᱮᱥᱚᱱ ᱦᱚᱸ ᱦᱩᱭ ᱟᱠᱟᱱᱟ ᱵᱟᱨᱤᱯᱚᱫᱟ ᱨᱮ᱾ ᱛᱚ ᱚᱸᱰᱮ ᱵᱤᱱ ᱪᱟᱞᱟᱣ ᱞᱮᱱ ᱛᱟᱦᱮᱸ ᱠᱟᱱᱟ ᱵᱟᱝ? ᱵᱟᱝᱜᱮ, ᱪᱟᱞᱟᱣ ᱫᱚ ᱵᱟᱹᱞᱤᱧ ᱪᱟᱞᱟᱣ ᱠᱟᱱᱟ, ᱵᱟᱴ ᱟᱞᱮ ᱫᱚ ᱚᱱᱟ ᱥᱩᱨ ᱜᱮᱭᱟ ᱥᱮ, ᱚᱱᱟᱛᱮ ᱵᱟᱰᱟᱭ ᱟᱠᱟᱫ ᱞᱤᱧ ᱡᱮ᱾ ᱟᱪᱪᱷᱟ, ᱟᱪᱪᱷᱟ᱾ ᱟᱨ ᱱᱩᱭ ᱱᱟᱦᱟᱜ, ᱱᱩᱭ ᱪᱤᱛᱟᱹᱨ? ᱱᱩᱭ ᱫᱚ ᱨᱚᱠ ᱥᱴᱟᱨ ᱥᱮ ᱪᱮᱫ ᱧᱩᱛᱩᱢᱮ, ᱚᱱᱟ ᱠᱟᱛᱷᱟ ᱢᱟ ᱵᱟᱹᱞᱤᱧ ᱵᱟᱲᱟᱭᱟ, ᱠᱤᱱᱛᱩ ᱱᱚᱣᱟ ᱫᱚᱞᱤᱧ ᱞᱟᱹᱭ ᱫᱟᱲᱮᱭᱟᱜᱼᱟ, ᱱᱩᱭ ᱫᱚ ᱰᱚᱜᱚᱨ ᱟᱡ ᱵᱟᱵᱟ ᱠᱟᱱᱟᱭ ᱢᱮᱱᱛᱮ ᱞᱤᱧ ᱩᱭᱦᱟᱹᱨ ᱟᱠᱟᱫᱼᱟ᱾ ᱛᱚ ᱱᱩᱭ ᱫᱚ ᱱᱟᱦᱟᱜ ᱦᱩᱭᱩᱜ ᱠᱟᱱᱟ ᱟᱵᱚᱭᱤᱡ ᱨᱚᱠ ᱥᱴᱟᱨ ᱥᱤᱝᱨᱟᱹᱭ ᱥᱚᱨᱮᱱ᱾ ᱱᱩᱠᱤᱱ ᱱᱟᱦᱟᱜ ᱢᱩᱪᱟᱹᱫ ᱤᱭᱟᱹ ᱠᱟᱱᱟ ᱠᱤᱱ, ᱪᱤᱛᱟᱹᱨ ᱠᱟᱱᱟ ᱠᱤᱱ᱾ ᱱᱩᱠᱤᱱ ᱫᱚ ᱰᱟᱸᱰᱵᱩᱥ ᱟᱹᱛᱩ ᱨᱤᱱ ᱯᱚᱱᱰᱤᱛ ᱨᱚᱜᱷᱩᱱᱟᱛᱷ ᱢᱩᱨᱢᱩ ᱠᱟᱱᱟᱭ ᱱᱩᱭ ᱫᱚ᱾ ᱚᱱᱟ ᱪᱤᱛᱟᱹᱨ ᱧᱮᱞ ᱠᱟᱛᱮ ᱱᱟᱦᱟᱜ ᱞᱤᱧ ᱞᱟᱹᱭᱮᱜᱼᱟ᱾ ᱟᱪᱪᱷᱟ, ᱛᱚ ᱴᱷᱤᱠ ᱜᱮᱭᱟ᱾ ᱛᱚ ᱡᱟᱦᱟᱸ ᱛᱤᱱᱟᱹᱜ ᱞᱤᱧ ᱠᱩᱞᱤ ᱠᱮᱫ ᱵᱤᱱᱟ, ᱟᱹᱵᱤᱱ ᱟᱹᱰᱤ ᱥᱟᱹᱦᱤ ᱥᱟᱹᱦᱤ ᱜᱮᱵᱤᱱ ᱞᱟᱹᱭ ᱟᱠᱟᱫ ᱠᱚᱣᱟ᱾ ᱛᱚ ᱟᱹᱵᱤᱱ ᱫᱚ ᱱᱟᱦᱟᱜ ᱥᱟᱱᱛᱟᱲ ᱚᱞ ᱫᱚᱵᱤᱱ ᱵᱟᱲᱟᱭᱟ ᱥᱮ ᱵᱟᱝ ᱜᱮ? ᱵᱟᱰᱟᱭ ᱫᱚᱞᱤᱧ ᱵᱟᱰᱟᱭ ᱜᱮᱭᱟ, ᱡᱮ ᱠᱚᱢ ᱠᱚᱢ ᱞᱤᱧ ᱵᱟᱰᱟᱭᱟ, ᱩᱱᱟᱹᱜ ᱫᱚ ᱵᱟᱹᱞᱤᱧ ᱥᱮᱬᱟ ᱟᱠᱟᱫᱼᱟ, ᱯᱷᱤᱨ ᱵᱷᱤ ᱪᱮᱥᱴᱟᱭᱮᱫᱼᱟ ᱞᱤᱧ ᱡᱮ ᱟᱵᱚ ᱥᱟᱱᱛᱟᱲ ᱨᱮᱭᱟᱜ ᱢᱟᱱᱮ ᱡᱟᱱᱟᱢ ᱟᱲᱟᱝ ᱥᱮᱬᱟ ᱞᱟᱹᱜᱤᱫ ᱛᱮᱜᱮ᱾ ᱟᱹᱰᱤ ᱟᱹᱰᱤ ᱥᱟᱨᱦᱟᱣ ᱟᱹᱞᱤᱧ ᱨᱟᱦᱞᱟ ᱤᱭᱩᱴᱩᱵᱽ ᱪᱮᱱᱮᱞ ᱯᱟᱦᱴᱟ ᱠᱷᱚᱱ᱾ ᱛᱚ ᱱᱤᱦᱟᱹᱛᱤ ᱟᱹᱞᱤᱧ ᱜᱤᱯᱷᱴ ᱢᱤᱫᱴᱟᱝ ᱦᱟᱸᱜ ᱞᱤᱧ ᱮᱢᱟ ᱟᱹᱵᱤᱱᱟ᱾ ᱛᱚ ᱟᱨ ᱟᱥᱟᱭᱟᱞᱤᱧ ᱡᱚᱛᱚ ᱦᱚᱲ ᱜᱮ ᱟᱵᱚ ᱱᱚᱣᱟ ᱚᱞ ᱪᱤᱠᱤ ᱢᱤᱥᱚᱱ ᱞᱟᱹᱜᱤᱫ ᱛᱮ ᱥᱟᱯᱲᱟᱣ ᱵᱚᱱ ᱛᱟᱦᱮᱱᱟ ᱟᱨ 2025 ᱚᱞ ᱪᱤᱠᱤ ᱢᱤᱥᱚᱱ ᱨᱮ ᱟᱵᱚ ᱵᱚᱱ ᱥᱟᱠᱥᱮᱥᱚᱜᱼᱟ ᱢᱮᱱᱛᱮ ᱟᱹᱞᱤᱧᱟᱜ ᱩᱭᱦᱟᱹᱨ᱾ ᱱᱤᱛᱚᱜ ᱱᱟᱦᱟᱜ ᱱᱚᱰᱮ ᱜᱤᱯᱷᱴ ᱞᱤᱧ ᱮᱢᱟ ᱟᱹᱠᱤᱱ ᱠᱟᱱᱟ᱾ ᱱᱚᱰᱮ ᱱᱟᱦᱟᱜ ᱚᱞ ᱪᱤᱠᱤ ᱢᱤᱥᱚᱱ ᱢᱤᱫᱴᱟᱝ ᱵᱩᱦᱤ ᱞᱤᱧ ᱮᱢ ᱟᱠᱟᱫ ᱠᱤᱱᱟ᱾ ᱛᱚ ᱱᱚᱣᱟ ᱧᱮᱞ ᱟᱛᱮ ᱱᱟᱦᱟᱜ ᱟᱹᱵᱤᱱ ᱵᱤᱱ ᱞᱟᱹᱭᱮᱫ ᱛᱟᱦᱮᱱ ᱥᱮ ᱟᱹᱞᱤᱧ ᱠᱤᱪᱷᱤ ᱜᱟᱱ ᱞᱤᱧ ᱵᱟᱰᱟᱭᱟ, ᱛᱚ ᱱᱚᱰᱮ ᱟᱨᱦᱚᱸ ᱢᱟᱲᱟᱝ ᱥᱮᱱ ᱪᱮᱫ ᱠᱟᱛᱮ ᱡᱮᱢᱚᱱ ᱢᱟᱲᱟᱝ ᱨᱮ ᱟᱵᱚ ᱪᱮᱫ ᱞᱤᱧ ᱢᱮᱱᱟ, ᱵᱷᱟᱹᱜᱤ ᱥᱟᱺᱦᱤᱡ ᱟᱵᱚ ᱵᱚᱱ ᱥᱟᱯᱲᱟᱜᱼᱟ ᱢᱮᱱᱛᱮ ᱟᱹᱞᱤᱧᱟᱜ ᱩᱭᱦᱟᱹᱨ᱾ ᱟᱵᱚ ᱥᱟᱱᱛᱟᱲ ᱡᱟᱱᱟᱢ ᱟᱲᱟᱝ ᱡᱮᱢᱚᱱ ᱵᱚ ᱪᱮᱫ ᱢᱟ, ᱢᱟᱱᱮ ᱱᱚᱝᱠᱟ ᱜᱮ ᱠᱟᱹᱴᱤᱡ ᱠᱟᱹᱴᱤᱡ ᱛᱮ ᱟᱵᱚ ᱦᱚᱸᱵᱚ ᱥᱮᱬᱟᱭ ᱢᱟ᱾ ᱢᱟᱲᱟᱝ ᱢᱟ ᱱᱚᱝᱠᱟ ᱟᱵᱚ ᱚᱞ ᱡᱟᱱᱟᱢ ᱟᱲᱟᱝ ᱢᱟ ᱵᱟᱝ ᱛᱟᱦᱮᱸ ᱠᱟᱱᱟ, ᱯᱷᱤᱨ ᱵᱷᱤ ᱱᱤᱛᱚᱜ ᱵᱚ ᱪᱮᱥᱴᱟᱭᱟ ᱡᱚᱛᱚ ᱦᱚᱲ ᱜᱮ ᱡᱮ ᱟᱵᱚ ᱦᱚᱸ ᱱᱚᱝᱠᱟ ᱵᱚ ᱟᱵᱚᱣᱟᱜ ᱡᱟᱱᱟᱢ ᱟᱲᱟᱝ ᱵᱚ ᱥᱮᱬᱟᱭ ᱢᱟ ᱢᱮᱱᱛᱮ ᱫᱚ᱾ ᱤᱱᱟᱹᱜ ᱜᱮᱞᱤᱧ ᱢᱮᱱᱟ᱾ ᱟᱹᱞᱤᱧ ᱨᱟᱦᱞᱟ ᱤᱭᱩᱴᱩᱵᱽ ᱪᱮᱱᱮᱞ ᱠᱷᱚᱱᱟᱜ ᱟᱹᱰᱤ ᱟᱹᱰᱤ ᱥᱟᱨᱦᱟᱣ᱾ ᱛᱚ ᱢᱟ ᱫᱟᱹᱭ ᱡᱚᱦᱟᱨ᱾ ᱦᱮᱸ, ᱡᱚᱦᱟᱨ ᱜᱮ᱾